ᱡᱟᱱᱠᱟᱨᱤ ᱨᱮ ᱵᱟᱹᱱᱩᱜᱼᱟ᱾ ᱟᱨ ᱚᱱᱟ ᱠᱟᱨᱚᱱ ᱛᱮᱜᱮ ᱱᱤᱛ ᱱᱚᱜᱼᱚᱭ ᱥᱚᱝᱵᱤᱫᱷᱟᱱ, ᱠᱟᱹᱱᱩᱱ, ᱡᱚᱱᱚᱛᱚᱱᱛᱨᱚ, ᱱᱚᱣᱟ ᱠᱚ ᱪᱮᱫ ᱠᱟᱱᱟ, ᱚᱱᱟ ᱨᱮᱱᱟᱜ ᱵᱩᱡᱷᱟᱹᱣ ᱵᱟᱹᱱᱩᱜᱼᱟ᱾ ᱚᱱᱟᱛᱮ ᱥᱚᱢᱟᱡᱽ ᱨᱮᱱ ᱦᱚᱲ ᱠᱚ ᱨᱚᱰᱚᱡ ᱠᱚᱪᱞᱚᱱ, ᱱᱟᱦᱟᱪᱟᱨ ᱟᱠᱟ ᱜᱮ ᱢᱮᱱᱟᱜ ᱠᱚᱣᱟ᱾ ᱟᱨ ᱱᱚᱣᱟ ᱵᱤᱨᱩᱫᱷ ᱨᱮ ᱱᱤᱛᱟᱜ ᱥᱚᱢᱚᱭ ᱡᱟᱹᱱᱤᱡ ᱡᱟᱦᱟᱸᱭ ᱟᱵᱚ ᱚᱱᱚᱞᱤᱭᱟᱹ, ᱵᱩᱫᱽᱫᱷᱤᱡᱤᱵᱤ, ᱵᱟᱝᱠᱷᱟᱱ ᱵᱤᱵᱷᱤᱱᱱᱚ ᱥᱚᱝᱜᱚᱴᱷᱚᱱ ᱨᱮᱱ ᱟᱹᱭᱩᱨᱤᱭᱟᱹ, ᱥᱩᱥᱟᱹᱨᱤᱭᱟᱹ ᱟᱨ ᱨᱟᱡᱽᱱᱳᱭᱛᱤᱠ ᱟᱹᱭᱩᱨᱤᱭᱟᱹ ᱞᱮᱠᱟᱛᱮ ᱠᱚ ᱵᱮᱱᱟᱣ ᱟᱠᱟᱱ MLA ᱠᱚ, MP ᱠᱚ, ᱢᱩᱠᱠᱷᱚᱢᱚᱱᱛᱨᱤ ᱠᱚ, ᱮᱢᱚᱱ ᱠᱤ ᱱᱤᱛ ᱵᱷᱟᱨᱚᱛ ᱫᱤᱥᱚᱢ ᱨᱮ ᱵᱮᱱᱟᱣ ᱟᱠᱟᱱ ᱨᱟᱥᱴᱨᱚᱯᱚᱛᱤ ᱦᱚᱛᱮ ᱛᱮᱦᱚᱸ ᱱᱚᱣᱟ ᱟᱹᱫᱤᱵᱟᱹᱥᱤ ᱥᱚᱢᱟᱡᱽ ᱨᱮ ᱥᱩᱫᱷᱟᱹᱨ ᱟᱹᱜᱩ ᱨᱮᱱᱟᱜ ᱨᱚᱲ ᱨᱟᱠᱟᱵ ᱥᱮ ᱱᱮᱥᱟ ᱢᱩᱠᱛᱚ ᱥᱚᱢᱟᱡᱽ ᱵᱮᱱᱟᱣ ᱨᱮᱭᱟᱜ ᱨᱚᱲ ᱨᱟᱠᱟᱵ ᱟᱨ ᱟᱹᱫᱤᱵᱟᱹᱥᱤ ᱵᱷᱳᱴ ᱟᱨ ᱨᱟᱡᱽᱱᱤᱛᱤ, ᱱᱚᱣᱟ ᱵᱩᱡᱷᱟᱹᱣ ᱠᱟᱛᱮ ᱨᱟᱡᱽᱱᱤᱛᱤ ᱫᱟᱨᱮᱛᱮ ᱥᱚᱝᱵᱤᱫᱷᱟᱱ ᱯᱨᱚᱫᱚᱛᱛᱚ ᱚᱫᱷᱤᱠᱟᱨ ᱠᱚ ᱟᱹᱫᱤᱵᱟᱹᱥᱤ ᱡᱟᱛᱮ ᱠᱚ ᱧᱟᱢ ᱫᱟᱲᱮᱭᱟᱜ, ᱱᱚᱜᱼᱚ ᱱᱚᱝᱠᱟᱱᱟᱜ ᱥᱟᱦᱚᱥᱤᱠᱚᱛᱟ ᱥᱮ ᱱᱚᱝᱠᱟᱱᱟᱜ ᱨᱚᱲ ᱨᱟᱠᱟᱵ ᱞᱟᱹᱜᱤᱫ ᱛᱮ ᱵᱟᱝ ᱠᱚ ᱧᱮᱞᱚᱜᱚᱜ ᱠᱟᱱᱟ ᱥᱮ ᱵᱟᱝ ᱠᱚ ᱨᱚᱲ ᱠᱟᱱᱟ᱾ ᱟᱹᱰᱤᱜᱟᱱ ᱪᱟᱹᱠᱨᱤᱡᱤᱵᱤ, ᱵᱩᱫᱽᱫᱷᱤᱡᱤᱵᱤ, ᱰᱟᱠᱛᱟᱨ, ᱱᱩᱠᱩ ᱠᱚᱦᱚᱸ ᱱᱚᱜᱼᱚᱭ ᱢᱟᱨᱮ ᱵᱮᱵᱚᱥᱛᱷᱟ ᱨᱮ ᱢᱮᱱᱟᱜ ᱱᱮᱥᱟ ᱥᱮ ᱦᱟᱺᱰᱤ, ᱱᱚᱣᱟ ᱨᱮᱭᱟᱜ ᱢᱟᱭᱟ ᱵᱟᱠᱚ ᱛᱮᱡ ᱫᱟᱲᱮᱭᱟᱜ ᱠᱟᱱᱟ, ᱵᱚᱨᱚᱝᱪᱚ ᱚᱱᱟ ᱡᱟᱦᱟᱸ ᱵᱤᱥ ᱠᱟᱱᱟ, ᱚᱱᱟ ᱚᱢᱨᱤᱛ ᱞᱮᱠᱟ ᱩᱯᱨᱩᱢ ᱮᱢ ᱞᱟᱹᱜᱤᱫ ᱛᱮ ᱦᱟᱺᱰᱤ ᱫᱚ ᱫᱷᱚᱨᱚᱢ ᱨᱮᱭᱟᱜ ᱢᱮᱱᱛᱮ ᱚᱱᱟ ᱠᱚ ᱦᱟᱹᱢᱵᱩᱜ ᱫᱚᱦᱚ ᱠᱟᱫᱟ᱾ ᱟᱵᱚ ᱥᱮᱸᱜᱮᱞ ᱨᱮᱱ ᱟᱹᱭᱩᱨᱤᱭᱟᱹ, ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱟᱨ ᱟᱵᱚ ᱥᱮᱸᱜᱮᱞ ᱥᱟᱶ ᱡᱚᱲᱟᱣ ᱟᱠᱟᱫ ᱥᱮᱸᱜᱮᱞ ᱥᱮᱱᱟ ᱠᱚ ᱱᱚᱣᱟ ᱱᱮᱥᱟ ᱢᱩᱠᱛᱚ ᱥᱚᱢᱟᱡᱽ ᱵᱮᱱᱟᱣ ᱞᱟᱹᱜᱤᱫ ᱛᱮ ᱯᱨᱚᱪᱟᱨ ᱯᱨᱚᱥᱟᱨ ᱟᱨ ᱱᱚᱣᱟ ᱵᱤᱪᱟᱹᱨ ᱵᱟᱹᱱᱤ ᱞᱮᱠᱟ ᱵᱚ ᱯᱟᱥᱱᱟᱣᱮᱫᱼᱟ᱾ ᱦᱟᱺᱰᱤ ᱵᱚ ᱥᱟᱦᱟᱭᱟ, ᱥᱚᱢᱟᱡᱽ ᱵᱚ ᱞᱟᱦᱟᱭᱟ, ᱡᱚᱵᱠᱤ ᱱᱚᱣᱟ ᱦᱟᱺᱰᱤ ᱥᱮ ᱱᱮᱥᱟ ᱠᱟᱨᱚᱱ ᱛᱮᱜᱮ ᱟᱵᱚ ᱯᱚᱨᱤᱵᱟᱨ, ᱟᱹᱛᱩ, ᱫᱤᱥᱚᱢ ᱥᱮ ᱥᱚᱢᱟᱡᱽ ᱵᱟᱹᱲᱤᱡᱚᱜ ᱠᱟᱱᱟ᱾ ᱟᱨ ᱱᱚᱣᱟ ᱱᱮᱥᱟ ᱨᱮᱭᱟᱜ ᱚᱱᱠᱟᱱ ᱩᱯᱚᱠᱟᱨᱤᱛᱟ ᱜᱮ ᱱᱤᱛ ᱦᱟᱹᱵᱤᱡ ᱫᱚ ᱵᱟᱝ ᱧᱮᱞ ᱠᱟᱱᱟ᱾ ᱢᱮᱱᱠᱷᱟᱱ ᱥᱚᱢᱟᱡᱽ ᱨᱮᱱ ᱦᱚᱲ ᱫᱚ ᱚᱱᱟ ᱵᱟᱠᱚ ᱵᱤᱪᱟᱹᱨ ᱧᱟᱢ ᱫᱟᱲᱮᱭᱟᱜ ᱠᱟᱱᱟ᱾ ᱟᱨ ᱩᱱᱠᱩ ᱵᱤᱪᱟᱹᱨ ᱦᱚᱪᱚ ᱠᱚ ᱞᱟᱹᱜᱤᱫ ᱛᱮᱦᱚᱸ ᱥᱩᱥᱤᱠᱠᱷᱤᱛᱚ ᱥᱚᱢᱟᱡᱽ ᱨᱮᱱ ᱥᱟᱸᱜᱮ ᱦᱚᱲᱟᱜ ᱵᱷᱩᱢᱤᱠᱟ ᱵᱟᱝ ᱧᱮᱞᱚᱜᱚᱜ ᱠᱟᱱᱟ, ᱡᱟᱦᱟᱸ ᱫᱚ ᱮᱴᱟᱜ ᱥᱚᱢᱟᱡᱽ ᱠᱚᱨᱮ ᱟᱵᱚ ᱵᱚ ᱧᱮᱞ ᱠᱟᱜᱼᱟ, ᱟᱹᱰᱤ ᱥᱟᱸᱜᱮ ᱥᱚᱢᱟᱡᱽ ᱥᱩᱫᱷᱟᱨᱚᱠ ᱠᱚ ᱩᱰᱩᱠ ᱞᱮᱱᱟ ᱟᱨ ᱩᱱᱠᱩ ᱥᱚᱢᱟᱡᱽ ᱨᱮᱭᱟᱜ ᱵᱟᱹᱲᱤᱡᱟᱜ ᱡᱤᱱᱤᱥ ᱠᱚᱠᱚ ᱪᱟᱵᱟ ᱞᱟᱹᱜᱤᱫ ᱛᱮᱠᱚ ᱠᱟᱹᱢᱤ ᱟᱠᱟᱫᱼᱟ᱾ ᱢᱮᱱᱠᱷᱟᱱ ᱱᱤᱛᱟᱜ ᱚᱠᱛᱚ ᱨᱮᱫᱚ ᱟᱵᱚ ᱵᱚ ᱧᱮᱞᱮᱜᱼᱟ, ᱟᱵᱚᱣᱟᱜ ᱥᱚᱢᱟᱡᱽ ᱠᱷᱚᱱ ᱱᱚᱣᱟ ᱢᱟᱨᱮ ᱢᱟᱹᱡᱷᱤ ᱯᱟᱨᱜᱟᱱᱟ ᱵᱮᱵᱚᱥᱛᱷᱟ ᱨᱮᱭᱟᱜ ᱡᱟᱦᱟᱸ ᱵᱟᱹᱲᱤᱡᱟᱜ ᱠᱚ, ᱚᱱᱟ ᱥᱟᱶ ᱱᱚᱣᱟ ᱱᱮᱥᱟ ᱢᱩᱠᱛᱚ ᱥᱚᱢᱟᱡᱽ ᱵᱮᱱᱟᱣ ᱞᱟᱹᱜᱤᱫ ᱛᱮ ᱥᱮ ᱱᱚᱜᱼᱚᱭ ᱥᱟᱱᱟᱢ ᱞᱮᱠᱟᱱᱟᱜ ᱚᱫᱷᱤᱠᱟᱨ ᱧᱟᱢ ᱞᱟᱹᱜᱤᱫ ᱛᱮ ᱨᱟᱡᱽᱱᱤᱛᱤ ᱠᱟᱛᱮ ᱵᱮᱥ ᱞᱮᱠᱟ ᱟᱴᱮᱫ ᱢᱮᱥᱮ, ᱟᱢ ᱥᱮᱫ ᱜᱮᱢ ᱟᱴᱮᱫ ᱟᱠᱟᱫᱼᱟ᱾ ᱠᱮᱵᱚᱞ ᱱᱚᱛᱮ ᱞᱮᱠᱟᱱ ᱛᱟᱦᱮᱱᱟ᱾ ᱡᱤᱛᱠᱟᱹᱨᱤᱭᱟᱹ ᱫᱤᱥᱚᱢ ᱜᱚᱢᱠᱮ ᱟᱨ ᱥᱮᱸᱜᱮᱞ ᱦᱚᱛᱮ ᱛᱮᱜᱮ ᱩᱞᱴᱟᱹ ᱠᱟᱱᱟ᱾ ᱠᱟᱱᱟ᱾ ᱮᱢ ᱥᱤ ᱢᱩᱨᱢᱩ ᱚᱠᱚᱭ, ᱮᱢ ᱥᱤ ᱢᱩᱨᱢᱩ ᱟᱸᱡᱚᱢᱚᱜ ᱠᱟᱱ ᱠᱷᱟᱱ ᱱᱚᱣᱟ ᱢᱟᱭᱤᱠ ᱵᱚᱱᱫᱚᱭ ᱢᱟ᱾ ᱚᱡᱚᱛᱷᱟ ᱠᱟᱛᱷᱟ ᱠᱚ ᱟᱸᱡᱚᱢᱚᱜ ᱠᱟᱨᱚᱱ ᱛᱮ ᱱᱚᱣᱟ ᱰᱤᱥᱴᱟᱨᱵ ᱛᱮᱭᱟᱨᱚᱜ ᱠᱟᱱᱟ᱾ ᱮᱢ ᱥᱤ ᱢᱩᱨᱢᱩ ᱡᱩᱫᱤ ᱟᱸᱡᱚᱢᱚᱜ ᱠᱟᱱᱟ, ᱛᱚ ᱟᱨᱫᱟᱥ ᱦᱩᱭᱩᱜᱚᱜ ᱠᱟᱱᱟ, ᱢᱟᱭᱤᱠ ᱵᱚᱱᱫᱚ ᱠᱟᱜ ᱢᱟ᱾ ᱟᱫᱚ ᱱᱤᱛ ᱱᱚᱣᱟ ᱥᱮᱸᱜᱮᱞ ᱥᱚᱢᱟᱡᱽ ᱥᱩᱫᱷᱟᱹᱨ ᱠᱟᱹᱢᱤ ᱦᱚᱨᱟ ᱮᱭᱟᱭ ᱨᱟᱡᱽ ᱨᱮ ᱟᱹᱰᱤ ᱞᱟᱜᱮ ᱛᱮ ᱥᱟᱸᱜᱮ ᱮᱞᱟᱠᱟ ᱨᱮ ᱦᱩᱭ ᱦᱚᱪᱚ ᱞᱮᱠᱷᱟᱱ ᱥᱚᱢᱟᱡᱽ ᱨᱮ ᱢᱤᱫᱴᱟᱝ ᱢᱚᱱᱛᱷᱚᱱ ᱵᱤᱪᱟᱹᱨ ᱠᱚ ᱪᱟᱞᱟᱜ ᱠᱟᱱᱟ᱾ ᱠᱷᱟᱥᱠᱟᱨ ᱱᱚᱜᱼᱚᱭ ᱢᱚᱦᱤᱞᱟ ᱠᱚ ᱡᱮᱦᱮᱛᱩ ᱡᱩᱜᱽ ᱡᱩᱜᱽ ᱠᱷᱚᱱ ᱜᱮ ᱟᱵᱚ ᱥᱚᱢᱟᱡᱽ ᱨᱮᱫᱚ ᱵᱟᱵᱟ ᱦᱚᱲ ᱠᱚᱫᱚ ᱱᱮᱥᱟ ᱥᱟᱶ ᱡᱚᱲᱟᱣ ᱛᱟᱦᱮᱸ ᱠᱟᱛᱮ ᱱᱩᱠᱩ ᱢᱚᱦᱤᱞᱟ ᱠᱚ ᱪᱮᱛᱟᱱ ᱨᱮ ᱟᱹᱰᱤ ᱞᱮᱠᱟᱱᱟᱜ ᱱᱟᱦᱟᱪᱟᱨ, ᱡᱮᱢᱚᱱ ᱠᱮᱵᱚᱞ ᱥᱟᱨᱤᱨᱤᱠ ᱱᱤᱨᱡᱟᱛᱚᱱ ᱥᱩᱢᱩᱝ ᱫᱚ ᱵᱟᱝ, ᱢᱚᱦᱤᱞᱟ ᱠᱚ ᱰᱟᱹᱱ ᱫᱩᱥᱟᱹᱣ ᱠᱟᱛᱮ ᱟᱛᱳ ᱠᱷᱚᱱ ᱵᱚᱦᱤᱥᱠᱟᱨ, ᱠᱩᱴᱟᱹᱢ ᱜᱚᱡ, ᱢᱚᱦᱤᱞᱟ ᱠᱚᱣᱟᱜ ᱤᱡᱽᱡᱚᱛ ᱪᱮᱛᱟᱱ ᱨᱮ ᱱᱟᱦᱟᱪᱟᱨ ᱞᱮᱠᱟᱱᱟᱜ ᱜᱷᱚᱴᱚᱱᱟ ᱠᱚᱦᱚᱸ ᱥᱮ ᱢᱟᱹᱡᱷᱤ ᱠᱚ ᱦᱚᱛᱮᱛᱮ ᱟᱫᱮᱥ ᱠᱚᱦᱚᱸ ᱡᱟᱹᱨᱤᱜ ᱠᱟᱱᱟ᱾ ᱟᱨ ᱚᱱᱠᱟᱱᱟᱜ ᱜᱷᱚᱴᱚᱱᱟ ᱨᱮᱭᱟᱜ ᱟᱵᱚ ᱵᱤᱵᱷᱤᱱᱱᱚ ᱪᱮᱱᱮᱞ ᱠᱚᱨᱮ, ᱯᱨᱤᱱᱴᱤᱝ ᱢᱤᱰᱤᱭᱟ ᱠᱚᱨᱮ ᱦᱚᱸ ᱫᱤᱱᱟᱹᱢ ᱵᱚ ᱧᱮᱞ ᱫᱟᱲᱮᱭᱟᱜ ᱠᱟᱱᱟ ᱡᱮ ᱰᱟᱹᱱ ᱫᱩᱥᱟᱹᱣ ᱠᱟᱛᱮ ᱦᱚᱲ ᱥᱮ ᱢᱚᱦᱤᱞᱟ ᱠᱚ ᱠᱩᱴᱟᱹᱢ ᱜᱚᱡ ᱨᱮᱭᱟᱜ ᱟᱨᱦᱚᱸ ᱟᱹᱰᱤ ᱞᱮᱠᱟᱱᱟᱜ ᱜᱷᱚᱴᱚᱱᱟ ᱠᱚ᱾ ᱟᱫᱚ ᱱᱚᱣᱟ ᱵᱟᱹᱲᱤᱡ ᱡᱤᱱᱤᱥ ᱥᱚᱢᱟᱡᱽ ᱠᱷᱚᱱ ᱥᱟᱦᱟᱛᱮ ᱦᱩᱭᱩᱜᱚᱜᱼᱟ᱾ ᱟᱨ ᱚᱱᱟ ᱤᱫᱤ ᱠᱟᱛᱮ ᱥᱚᱢᱟᱡᱽ ᱨᱮᱱ ᱥᱟᱸᱜᱮ ᱥᱤᱠᱠᱷᱟ ᱡᱩᱠᱛᱚ ᱵᱩᱫᱽᱫᱷᱤ ᱥᱚᱢᱯᱚᱱᱱᱚ ᱦᱚᱲ ᱠᱚ ᱵᱟᱝ ᱠᱚ ᱨᱚᱲ ᱨᱟᱠᱟᱵ ᱫᱟᱲᱮᱭᱟᱜ ᱠᱟᱱᱟ᱾ ᱛᱚ ᱟᱵᱚ ᱟᱵᱚᱣᱟᱜ ᱥᱚᱪᱮᱥᱴᱚ ᱠᱟᱹᱢᱤ ᱦᱚᱨᱟ ᱛᱟᱞᱟᱛᱮ ᱥᱚᱢᱟᱡᱽ ᱛᱟᱞᱟᱨᱮ ᱥᱮᱱ ᱠᱟᱛᱮ ᱟᱵᱚ ᱩᱱᱠᱩ ᱟᱵᱚᱣᱟᱜ ᱡᱟᱦᱟᱸ ᱢᱩᱞᱚᱛᱚ ᱯᱩᱱᱭᱟ ᱯᱚᱭᱮᱱᱴ ᱥᱟᱶᱛᱮ ᱟᱨᱦᱚᱸ ᱮᱴᱟᱜ ᱯᱚᱭᱮᱱᱴ ᱠᱚ ᱪᱮᱛᱟᱱ ᱨᱮᱵᱚ ᱜᱟᱞᱢᱟᱨᱟᱣ ᱟᱠᱚ ᱠᱟᱱᱟ᱾ ᱟᱨ ᱱᱚᱣᱟ ᱨᱮ ᱢᱚᱦᱤᱞᱟ ᱠᱚᱣᱟᱜ ᱱᱚᱣᱟ ᱥᱮᱸᱜᱮᱞ ᱥᱟᱶ ᱡᱚᱲᱟᱣ ᱨᱮᱭᱟᱜ ᱥᱮ ᱱᱮᱥᱟ ᱢᱩᱠᱛᱚ ᱥᱚᱢᱟᱡᱽ ᱵᱮᱱᱟᱣ ᱨᱮ ᱜᱚᱲᱚ ᱨᱮᱭᱟᱜ ᱢᱤᱫᱴᱟᱝ ᱯᱨᱚᱵᱚᱱᱚᱛᱟ ᱧᱮᱞᱚᱜᱚᱜ ᱠᱟᱱᱟ᱾ ᱟᱨ ᱟᱵᱚ ᱡᱟᱦᱟᱸ ᱱᱚᱣᱟ ᱥᱮᱸᱜᱮᱞ ᱵᱤᱪᱟᱹᱨ ᱞᱮᱠᱟ ᱵᱟᱨᱭᱟ ᱵᱤᱪᱟᱹᱨ ᱵᱚ ᱥᱟᱢᱟᱝ ᱠᱟᱜᱼᱟ, ᱢᱟᱹᱡᱷᱤ ᱵᱚ ᱵᱚᱫᱚᱞ ᱠᱚᱣᱟ, ᱟᱛᱳ ᱵᱚ ᱵᱟᱧᱪᱟᱣᱟ, ᱟᱨ ᱦᱟᱺᱰᱤ ᱵᱚ ᱥᱟᱦᱟᱭᱟ, ᱥᱚᱢᱟᱡᱽ ᱵᱚ ᱞᱟᱦᱟᱭᱟ᱾ ᱱᱚᱣᱟ ᱱᱤᱛ ᱵᱟᱥᱛᱚᱵ ᱨᱮ ᱟᱹᱰᱤᱜᱟᱱ ᱟᱛᱳ ᱮᱨᱤᱭᱟ ᱠᱚᱨᱮ ᱦᱚᱲ ᱟᱯᱱᱟᱨ ᱞᱟᱹᱜᱤᱫ ᱛᱮᱠᱚ ᱵᱚᱲᱦᱮᱜ ᱠᱟᱱᱟ᱾ ᱟᱨ ᱚᱱᱟ ᱨᱮᱱᱟᱜ ᱨᱤᱯᱳᱨᱴ ᱠᱚᱦᱚᱸ ᱵᱤᱵᱷᱤᱱᱱᱚ ᱡᱮᱞᱟ ᱨᱮᱭᱟᱜ ᱵᱞᱚᱠ ᱮᱞᱟᱠᱟ ᱠᱚᱨᱮ ᱧᱮᱞᱚᱜᱚᱜ ᱠᱟᱱᱟ᱾ ᱟᱹᱰᱤᱜᱟᱱ ᱚᱱᱠᱟᱱ ᱯᱚᱨᱤᱵᱟᱨ ᱢᱮᱱᱟᱜ ᱠᱚᱣᱟ ᱡᱟᱦᱟᱸᱭ ᱠᱚ ᱟᱵᱚ ᱥᱮᱸᱜᱮᱞ ᱥᱟᱶ ᱥᱟᱹᱜᱟᱹᱭ ᱵᱟᱹᱱᱩᱜᱼᱟ, ᱢᱮᱱᱠᱷᱟᱱ ᱚᱱᱠᱟᱱ ᱯᱚᱨᱤᱵᱟᱨ ᱠᱚᱦᱚᱸ ᱱᱚᱣᱟ ᱵᱤᱦᱟᱹ ᱵᱟᱯᱞᱟ ᱠᱚᱨᱮ, ᱪᱷᱩᱸᱛ ᱪᱷᱟᱹᱴᱭᱟᱹᱨ ᱠᱚᱨᱮ, ᱵᱷᱟᱸᱰᱟᱱ ᱠᱚᱨᱮ ᱱᱚᱣᱟ ᱦᱟᱺᱰᱤ ᱥᱮ ᱱᱮᱥᱟ ᱯᱨᱚᱭᱳᱜᱽ ᱵᱟᱠᱚ ᱠᱩᱥᱤᱭᱟᱜ ᱠᱟᱱᱟ᱾ ᱚᱱᱟ ᱵᱚᱫᱚᱞ ᱛᱮ ᱵᱮᱨᱮᱞ ᱫᱟᱜ ᱪᱚᱰᱚᱨ ᱛᱮᱜᱮ ᱠᱟᱹᱢᱤ ᱠᱚ ᱯᱟᱨᱚᱢᱮᱫ ᱠᱟᱱᱟ᱾ ᱟᱹᱰᱤᱜᱟᱱ ᱟᱛᱳ ᱠᱚᱨᱮ ᱫᱚ ᱡᱟᱦᱟᱸ ᱨᱮ ᱟᱹᱰᱤ ᱥᱟᱸᱜᱮ ᱴᱩᱠᱩᱡ ᱦᱟᱺᱰᱤ ᱠᱚᱨᱮᱱᱟᱜ ᱰᱤᱢᱟᱱᱰ ᱢᱟᱹᱡᱷᱤ ᱠᱚ ᱦᱚᱛᱮᱛᱮ ᱧᱮᱞᱚᱜᱚᱜ ᱠᱟᱱ ᱛᱟᱦᱮᱸᱫ, ᱚᱱᱟ ᱠᱚᱦᱚᱸ ᱱᱤᱛ ᱠᱚᱢ ᱛᱮ ᱦᱤᱡᱩᱜ ᱠᱟᱱᱟ᱾ ᱛᱚ ᱱᱚᱣᱟᱛᱮ ᱟᱵᱚ ᱱᱚᱣᱟ ᱵᱚ ᱢᱮᱱ ᱫᱟᱲᱮᱭᱟᱜᱼᱟ, ᱥᱮᱸᱜᱮᱞ ᱦᱚᱛᱮᱛᱮ ᱱᱚᱣᱟ ᱯᱨᱚᱪᱟᱨ ᱯᱨᱚᱥᱟᱨ ᱟᱨ ᱨᱚᱲ ᱟᱠᱟ ᱡᱩᱫᱤ ᱵᱟᱝ ᱠᱟᱹᱢᱤ ᱠᱚᱜᱼᱟ, ᱮᱸᱰᱮᱠᱷᱟᱱ ᱥᱚᱢᱟᱡᱽ ᱨᱮᱱ ᱦᱚᱲ ᱠᱚ ᱱᱚᱣᱟ ᱱᱮᱥᱟ ᱵᱟᱹᱲᱤᱡ ᱜᱮᱭᱟ ᱟᱨ ᱱᱮᱥᱟ ᱛᱮ ᱠᱷᱚᱛᱤ ᱦᱩᱭᱩᱜᱚᱜ ᱠᱟᱱᱟ, ᱱᱚᱣᱟ ᱵᱤᱪᱟᱹᱨ ᱯᱩᱥᱴᱟᱹᱣ ᱫᱷᱟᱨᱟ ᱵᱟᱠᱚ ᱵᱤᱪᱟᱹᱨ ᱧᱟᱢ ᱠᱮᱭᱟ᱾ ᱟᱨ ᱱᱚᱣᱟ ᱱᱮᱥᱟ ᱛᱮᱜ ᱞᱟᱹᱜᱤᱫ ᱛᱮ ᱢᱤᱫᱴᱟᱝ ᱚᱜᱨᱚᱥᱚᱨ ᱠᱚᱜᱼᱟ᱾ ᱛᱚ ᱟᱵᱚ ᱱᱤᱛ ᱡᱟᱦᱟᱸ ᱴᱟᱨᱜᱮᱴ ᱠᱟᱛᱮ ᱵᱚ ᱠᱟᱹᱢᱤ ᱠᱟᱱᱟ, ᱱᱚᱣᱟ ᱠᱟᱹᱢᱤ ᱦᱚᱨᱟ ᱟᱹᱰᱤ ᱡᱳᱨᱥᱳᱨ ᱛᱮ ᱦᱩᱭ ᱞᱮᱱᱠᱷᱟᱱ ᱫᱚ ᱥᱚᱢᱟᱡᱽ ᱨᱮ ᱚᱱᱟ ᱨᱮᱱᱟᱜ ᱯᱨᱚᱵᱷᱟᱵᱽ ᱯᱟᱲᱟᱜᱼᱟ ᱟᱨ ᱥᱚᱢᱟᱡᱽ ᱨᱮᱱ ᱠᱤᱪᱷᱩ ᱥᱚᱝᱠᱷᱚᱠ ᱦᱚᱲ ᱱᱚᱣᱟ ᱠᱚᱨᱢᱚᱥᱩᱪᱤ ᱥᱮ ᱥᱮᱸᱜᱮᱞ ᱥᱟᱶ ᱥᱟᱹᱜᱟᱹᱭ ᱵᱮᱱᱟᱣ ᱛᱟᱞᱟ ᱛᱮᱜᱮ ᱢᱤᱫᱴᱟᱝ ᱚᱠᱛᱚ ᱦᱤᱡᱩᱜᱚᱜᱼᱟ, ᱩᱱᱫᱚ ᱟᱹᱰᱤ ᱥᱟᱸᱜᱮ ᱦᱚᱲ ᱜᱮ ᱱᱚᱣᱟ ᱥᱟᱶ ᱥᱟᱹᱜᱟᱹᱭ ᱡᱚᱲᱟᱣ ᱠᱟᱛᱮ ᱱᱟᱣᱟ ᱰᱟᱦᱟᱨ ᱟᱯᱱᱟᱨ ᱠᱟᱛᱮ ᱥᱟᱢᱟᱡᱤᱠ ᱟᱨ ᱫᱷᱟᱨᱢᱤᱠ ᱠᱨᱤᱭᱟᱠᱚᱞᱟᱯ ᱠᱚ ᱯᱟᱨᱚᱢ ᱨᱮᱱᱟᱜ ᱥᱟᱦᱚᱥᱤᱠᱚᱛᱟ ᱠᱚ ᱡᱚᱴᱟᱣ ᱫᱟᱲᱮᱭᱟᱜᱼᱟ᱾ ᱟᱨ ᱥᱮᱸᱜᱮᱞᱟᱜ ᱱᱚᱣᱟ ᱱᱟᱣᱟ ᱰᱟᱦᱟᱨ ᱠᱚ ᱟᱯᱱᱟᱨ ᱫᱟᱲᱮᱭᱟᱜᱼᱟ᱾ ᱛᱚ ᱱᱚᱣᱟ ᱠᱟᱹᱢᱤ ᱦᱚᱨᱟ ᱱᱤᱛ ᱡᱷᱚᱛᱚ ᱡᱮᱞᱟ, ᱡᱷᱚᱛᱚ ᱵᱞᱚᱠ ᱮᱞᱟᱠᱟ ᱨᱮᱜᱮ ᱦᱩᱭ ᱦᱚᱪᱚ ᱞᱟᱹᱠᱛᱤ ᱢᱮᱱᱟᱜᱼᱟ᱾ ᱡᱟᱦᱟᱸ ᱛᱤᱱᱟᱹᱜ ᱱᱚᱣᱟ ᱨᱮᱱᱟᱜ ᱜᱚᱛᱤ ᱧᱮᱞᱚᱜᱚᱜᱼᱟ, ᱩᱱᱟᱹᱜ ᱛᱟᱲᱟᱛᱟᱲᱤ ᱱᱚᱣᱟ ᱥᱚᱢᱟᱡᱽ ᱨᱮ ᱱᱚᱣᱟ ᱨᱮᱱᱟᱜ ᱯᱨᱚᱵᱷᱟᱵᱽ ᱯᱟᱲᱟᱜᱼᱟ ᱟᱨ ᱵᱚᱫᱚᱞ ᱨᱮᱭᱟᱜ ᱞᱟᱹᱜᱤᱫ ᱛᱮ ᱦᱚᱲ ᱠᱚ ᱞᱟᱦᱟ ᱦᱤᱡᱩᱜᱚᱜᱼᱟ᱾ ᱛᱮᱦᱮᱧ ᱫᱚ ᱤᱧ ᱥᱮᱫ ᱠᱷᱚᱱ ᱱᱚᱣᱟ ᱜᱮ ᱠᱷᱟᱴᱚ ᱛᱮ ᱨᱤᱯᱳᱨᱴ ᱟᱨ ᱵᱤᱪᱟᱹᱨ ᱞᱮᱠᱟᱧ ᱠᱟᱛᱷᱟᱧ ᱫᱚᱦᱚ ᱠᱮᱜᱼᱟ᱾ ᱟᱨ ᱱᱤᱛ ᱱᱚᱣᱟ ᱮᱨᱤᱭᱟ ᱨᱮᱫᱚ ᱦᱚᱭ ᱫᱟᱜ ᱮᱛᱚᱦᱚᱵᱚᱜ ᱠᱟᱱᱟ, ᱱᱮᱴᱣᱟᱨᱠ ᱠᱚ ᱴᱷᱤᱠ ᱴᱷᱟᱠ ᱧᱟᱢ ᱞᱮᱫᱟᱭ ᱥᱮ ᱵᱟᱝ? ᱥᱟᱱᱟᱢ ᱠᱚ ᱫᱚᱦᱲᱟ ᱛᱮ ᱡᱚᱦᱟᱨ᱾ ᱞᱚᱠᱠᱷᱤᱱᱟᱨᱟᱭᱚᱬ ᱠᱤᱥᱠᱩ, ᱦᱩᱜᱽᱞᱤ ᱡᱳᱱᱟᱞ ᱦᱮᱰ, ᱟᱹᱠᱤᱱᱟᱜ ᱜᱟᱞᱚᱪ ᱟᱹᱰᱤ ᱟᱹᱰᱤ ᱥᱟᱨᱦᱟᱣ᱾ ᱟᱨ ᱟᱹᱰᱤ ᱵᱮᱥ ᱠᱟᱛᱷᱟ ᱠᱟᱹᱢᱤ ᱦᱚᱨᱟ ᱥᱚᱫᱚᱨᱟᱫ ᱵᱚᱱᱟ᱾ ᱥᱮᱸᱜᱮᱞ ᱯᱟᱥᱴᱟ ᱥᱮᱫ ᱠᱷᱚᱱ ᱟᱹᱰᱤ ᱟᱹᱰᱤ ᱥᱟᱨᱦᱟᱣ᱾ ᱡᱚᱦᱟᱨ ᱢᱟ᱾ ᱥᱟᱱᱟᱢ ᱠᱚᱜᱮ ᱡᱚᱦᱟᱨ᱾ ᱤᱧ ᱱᱟᱨᱟᱭᱚᱬ ᱠᱤᱥᱠᱩ, ᱨᱟᱭᱨᱚᱝᱯᱩᱨ ᱡᱳᱱ, ᱥᱮᱸᱜᱮᱞᱴᱤ ᱠᱩᱥᱢᱤ ᱵᱞᱚᱠ, ᱥᱮᱸᱜᱮᱞ ᱯᱟᱨᱜᱟᱱᱟ᱾ ᱯᱩᱭᱞᱩ ᱨᱮ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱡᱤᱣᱮᱫ ᱵᱚᱸᱜᱟ ᱥᱟᱞᱠᱷᱟᱱ ᱢᱩᱨᱢᱩ, ᱢᱟᱰᱟᱢ ᱥᱩᱢᱤᱛᱨᱟ ᱢᱩᱨᱢᱩ, ᱡᱳᱛᱤ ᱢᱩᱨᱢᱩ, ᱛᱤᱞᱠᱟᱹ ᱢᱩᱨᱢᱩ, ᱮᱭᱟᱭ ᱜᱚᱴᱮᱡ ᱯᱚᱱᱚᱛ ᱟᱥᱟᱢ, ᱳᱰᱤᱥᱟ, ᱵᱤᱦᱟᱨ, ᱵᱮᱝᱜᱚᱞ, ᱡᱷᱟᱲᱠᱷᱚᱸᱰ, ᱚᱨᱩᱬᱟᱪᱚᱞ ᱯᱨᱚᱫᱮᱥ, ᱛᱨᱤᱯᱩᱨᱟ, ᱵᱟᱦᱨᱮ ᱫᱤᱥᱚᱢ ᱵᱟᱝ, ᱱᱮᱯᱟᱞ, ᱵᱟᱝᱞᱟᱫᱮᱥ, ᱵᱷᱩᱴᱟᱱ, ᱟᱱᱰᱟᱢᱟᱱ, ᱫᱷᱟᱹᱨᱛᱤ ᱡᱟᱠᱟᱛ ᱥᱟᱱᱛᱟᱲ ᱥᱮᱸᱜᱮᱞ ᱥᱟᱶᱛᱟ ᱤᱧ ᱯᱟᱥᱴᱟ ᱥᱮᱫ ᱠᱷᱚᱱ ᱥᱟᱭ ᱥᱟᱭ ᱞᱟᱥᱟᱲᱦᱮᱫ ᱥᱮᱸᱜᱮᱞ ᱡᱚᱦᱟᱨ᱾ ᱥᱮᱸᱜᱮᱞ ᱚᱵᱷᱤᱡᱟᱱ, ᱥᱟᱞᱠᱷᱟᱱ ᱢᱩᱨᱢᱩ ᱟᱨ ᱡᱤᱣᱤᱫ ᱵᱚᱸᱜᱟ᱾ ᱟᱹᱫᱤᱵᱟᱹᱥᱤ ᱠᱚ ᱡᱩᱢᱤᱫ ᱠᱟᱛᱮ ᱡᱤᱛᱠᱟᱹᱨᱚᱜ ᱠᱩᱠᱢᱩ ᱟᱨ ᱡᱩᱢᱤᱫ ᱠᱟᱛᱮ ᱡᱤᱛᱠᱟᱹᱨᱚᱜ ᱨᱮᱭᱟᱜ ᱡᱟᱦᱟᱸ ᱦᱚᱨ ᱰᱟᱦᱟᱨ ᱩᱫᱩᱜᱟᱫ ᱵᱚᱱᱟᱭ, ᱟᱫᱚ ᱚᱱᱟ ᱫᱚ ᱱᱤᱛᱚᱜ ᱜᱚᱴᱟ ᱯᱟᱲᱟ ᱜᱮ ᱟᱹᱰᱤ ᱫᱷᱟᱹᱣ ᱫᱷᱟᱹᱣ ᱜᱮ ᱡᱩᱞᱩᱜ ᱠᱟᱱᱟ᱾ ᱟᱫᱚ ᱱᱤᱛᱚᱜ ᱳᱰᱤᱥᱟ ᱯᱚᱱᱚᱛ ᱨᱮᱦᱚᱸ ᱟᱹᱰᱤ ᱟᱸᱴ ᱜᱮ ᱫᱷᱟᱹᱣ ᱫᱷᱟᱹᱣ ᱫᱚ ᱡᱩᱞᱩᱜ ᱠᱟᱱᱟ᱾ ᱟᱨ ᱱᱚᱣᱟ ᱨᱮᱭᱟᱜ ᱠᱟᱹᱢᱤ ᱦᱚᱨᱟ ᱢᱟᱱᱮ ᱟᱹᱛᱩ ᱫᱤᱥᱚᱢ ᱠᱷᱚᱱ ᱮᱦᱚᱵ ᱠᱟᱛᱮ ᱛᱷᱟᱱᱟ ᱯᱷᱟᱸᱰᱤ ᱠᱳᱨᱴ ᱫᱷᱟᱹᱨᱤᱡ ᱡᱚᱠᱷᱚᱱ ᱮᱠᱫᱚᱢ ᱪᱟᱞᱟᱣ ᱮᱱᱟ, ᱟᱨ ᱚᱸᱰᱮ ᱪᱟᱞᱟᱣ ᱠᱟᱛᱮ ᱦᱚᱸ ᱡᱤᱛᱠᱟᱹᱨ ᱨᱮᱭᱟᱜ ᱥᱟᱨ ᱥᱟᱹᱜᱩᱱ ᱧᱟᱢ ᱮᱱᱟ᱾ ᱤᱱᱟᱹᱠᱷᱟᱱ ᱱᱚᱣᱟ ᱢᱟ ᱟᱹᱰᱤ ᱢᱟᱨᱟᱝ ᱡᱤᱛᱠᱟᱹᱨ ᱨᱮᱭᱟᱜ ᱠᱟᱛᱷᱟ ᱠᱟᱹᱢᱤ ᱠᱟᱱ ᱜᱮᱭᱟ᱾ ᱟᱨ ᱱᱚᱣᱟ ᱢᱟᱫᱽᱫᱷᱚᱢ ᱛᱮ ᱥᱚᱨᱠᱟᱨᱮ ᱵᱟᱰᱟᱭ ᱠᱮᱜᱼᱟ, ᱯᱩᱞᱤᱥ ᱯᱨᱚᱥᱟᱥᱚᱱ ᱠᱚ ᱵᱟᱰᱟᱭ ᱠᱮᱜᱼᱟ, ᱥᱟᱹᱨᱤᱜᱮ ᱱᱩᱠᱩ ᱫᱚ ᱱᱮᱭᱟᱭ ᱨᱮᱭᱟᱜ ᱠᱟᱹᱢᱤ ᱠᱚ ᱠᱟᱹᱢᱤ ᱠᱟᱱᱟ ᱟᱨ ᱱᱩᱠᱩ ᱜᱚᱲᱚ ᱛᱮᱜᱮ ᱦᱩᱭᱩᱜᱼᱟ᱾ ᱟᱨ ᱱᱩᱠᱩ ᱡᱟᱦᱟᱸ ᱞᱮᱠᱟ ᱤᱡᱽᱡᱚᱛ ᱤᱢᱟᱱᱫᱟᱨ ᱛᱮᱠᱚ ᱠᱟᱹᱢᱤ ᱠᱟᱱᱟ, ᱟᱨ ᱱᱚᱣᱟ ᱫᱚ ᱢᱟᱱᱟᱣ ᱵᱟᱛᱟᱣ ᱛᱮᱜᱮ ᱦᱩᱭᱩᱜᱼᱟ᱾ ᱟᱫᱚ ᱟᱹᱫᱤᱵᱟᱹᱥᱤ ᱥᱟᱶᱛᱟ, ᱥᱟᱱᱛᱟᱲ ᱥᱟᱶᱛᱟ ᱢᱟ ᱜᱩᱞᱟᱢ ᱨᱮᱜᱮ ᱢᱮᱱᱟᱜᱼᱟ᱾ ᱟᱫᱚ ᱟᱹᱛᱩ ᱫᱤᱥᱚᱢ ᱨᱮᱱ ᱜᱩᱞᱟᱢ ᱨᱮᱫᱚ ᱚᱠᱚᱭ ᱠᱚ ᱫᱚᱦᱚ ᱟᱠᱟᱫᱼᱟ? ᱱᱩᱠᱩ ᱢᱟᱹᱡᱷᱤ ᱠᱚ ᱪᱮ ᱱᱟᱭᱠᱮ ᱠᱚ, ᱯᱟᱨᱜᱟᱱᱟ ᱠᱚᱠᱚ ᱧᱩᱛᱩᱢᱚᱜ ᱠᱟᱱᱟ᱾ ᱟᱫᱚ ᱱᱩᱠᱩ ᱜᱮ ᱟᱹᱛᱩ ᱨᱮᱱ 1000 ᱡᱚᱱ ᱫᱚᱠᱚ ᱜᱩᱞᱟᱢ ᱟᱠᱟᱫ ᱠᱚᱣᱟ᱾ ᱟᱫᱚ ᱥᱮᱸᱜᱮᱞᱟᱜ ᱡᱟᱦᱟᱸ ᱞᱮᱠᱟ ᱮᱠᱫᱚᱢ ᱟᱹᱫᱤᱵᱟᱹᱥᱤ ᱵᱟᱧᱪᱟᱣ ᱠᱟᱛᱮᱫ, ᱡᱤᱣᱤᱫ ᱠᱟᱛᱮᱫ ᱵᱟᱧᱪᱟᱣ ᱨᱮᱭᱟᱜ ᱡᱟᱦᱟᱸ ᱞᱮᱠᱟ ᱠᱟᱹᱢᱤ ᱪᱟᱞᱟᱜ ᱠᱟᱱᱟ, ᱤᱱᱟᱹ ᱠᱷᱟᱱ ᱢᱟ ᱡᱟᱦᱟᱸ ᱫᱚᱞᱟᱞ ᱠᱚᱣᱟᱜ ᱫᱟᱠᱟ ᱴᱩᱠᱩᱡ ᱥᱮ ᱫᱚᱠᱟᱱ ᱠᱚ ᱮᱠᱫᱚᱢ ᱵᱚᱱᱫᱚ ᱩᱛᱟᱹᱨᱚᱜ ᱠᱟᱱ ᱞᱮᱠᱟ ᱧᱮᱞᱚᱜ ᱠᱟᱱᱟ᱾ ᱤᱱᱟᱹ ᱠᱷᱟᱱ ᱥᱤᱧ ᱧᱤᱫᱟᱹ ᱵᱟᱠᱚ ᱡᱟᱹᱯᱤᱫ ᱫᱟᱲᱮᱭᱟᱜ ᱠᱟᱱᱟ ᱥᱮᱸᱜᱮᱞᱟᱜ ᱠᱟᱛᱷᱟ ᱠᱟᱹᱢᱤ ᱦᱚᱨᱟ ᱧᱮᱞᱛᱮ᱾ ᱤᱱᱟᱹ ᱠᱷᱟᱱ ᱳᱰᱤᱥᱟ ᱪᱮ ᱟᱵᱚ ᱢᱚᱭᱩᱨᱵᱷᱚᱸᱡᱽ, ᱠᱮᱣᱚᱱᱡᱷᱚᱨ, ᱜᱚᱴᱟ ᱱᱚᱣᱟ ᱠᱚ ᱮᱠᱫᱚᱢ ᱫᱷᱟᱹᱣ ᱫᱷᱟᱹᱣ ᱡᱩᱞᱩᱜ ᱠᱟᱱ ᱜᱮᱭᱟ᱾ ᱚᱱᱟ ᱵᱷᱤᱛᱨᱤ ᱠᱷᱚᱱ ᱟᱹᱫᱤᱵᱟᱹᱥᱤ ᱨᱤᱱ ᱵᱟᱹᱭᱨᱤ ᱵᱚ ᱢᱮᱛᱟ ᱠᱚᱣᱟ, ᱮᱦᱚᱵ ᱨᱮᱫᱚ ᱵᱚ ᱢᱮᱛᱟ ᱠᱚᱣᱟ ᱱᱩᱠᱩ ᱡᱮᱮᱢᱮᱢ ᱨᱤᱱ ᱱᱟᱦᱟᱜ ᱫᱚᱞᱟᱞ ᱠᱚᱜᱮ᱾ ᱡᱮᱮᱢᱮᱢ ᱨᱤᱱ ᱫᱚᱞᱟᱞ ᱫᱚ ᱴᱷᱟᱹᱣᱠᱟᱹ ᱜᱮ ᱵᱚ ᱢᱮᱱ ᱫᱟᱲᱮᱭᱟᱠᱚᱣᱟ ᱱᱩᱠᱩ ᱟᱥᱮᱠᱟ ᱠᱚ, ᱢᱟᱹᱡᱷᱤ ᱢᱚᱦᱚᱞ ᱠᱚ, ᱟᱨ ᱵᱟᱞᱮ ᱫᱤᱥᱚᱢ ᱠᱚ, ᱟᱨ ᱱᱚᱜᱼᱚ ᱱᱚᱝᱠᱟ ᱜᱮ ᱱᱟᱦᱟᱜ ᱠᱚ ᱟᱯᱟᱱ ᱟᱹᱯᱤᱱ ᱨᱮᱠᱚ ᱦᱟᱹᱴᱤᱧ ᱜᱚᱫ ᱟᱠᱟᱱᱟ᱾ ᱟᱫᱚ ᱱᱩᱠᱩ ᱮᱠᱫᱚᱢ ᱱᱚᱣᱟ ᱱᱚᱡᱚᱨ ᱨᱮ ᱢᱮᱱᱟᱜ ᱠᱚᱣᱟ ᱡᱮ ᱥᱮᱸᱜᱮᱞᱟᱜ ᱠᱟᱹᱢᱤ ᱪᱮᱫ ᱞᱮᱠᱟ ᱨᱮᱵᱚ ᱤᱬᱤᱡᱟ, ᱚᱠᱟ ᱨᱮᱠᱚ ᱵᱷᱟᱸᱰᱟᱱᱚᱜ ᱠᱟᱱᱟ᱾ ᱮᱠᱫᱚᱢ ᱵᱷᱟᱸᱰᱟᱱ ᱨᱮ ᱡᱩᱫᱤ ᱵᱟᱵᱚ ᱮᱥᱮᱫ ᱫᱟᱲᱮᱭᱟᱜ ᱠᱟᱱᱟ, ᱛᱟᱭᱱᱚᱢ ᱛᱮ ᱨᱮᱦᱚᱸ ᱚᱱᱟ ᱫᱚ ᱮᱠᱫᱚᱢ ᱫᱟᱜ ᱛᱮ ᱤᱭᱟᱹ ᱠᱟᱛᱮᱫ ᱵᱚ ᱤᱬᱤᱡᱮᱜᱼᱟ᱾ ᱡᱟᱦᱟᱸ ᱫᱟᱜ ᱛᱮ ᱵᱷᱟᱸᱰᱟᱱ ᱠᱟᱹᱢᱤ ᱦᱚᱨᱟ ᱦᱩᱭᱩᱜ ᱠᱟᱱᱟ, ᱵᱚᱨᱚᱱᱪᱚ ᱫᱟᱜ ᱫᱚ ᱵᱟᱵᱚ ᱠᱩᱥᱤᱭᱟᱜᱼᱟ, ᱮᱱ ᱨᱮᱦᱚᱸ ᱫᱟᱜ ᱛᱮᱜᱮ ᱚᱱᱟ ᱫᱚᱵᱚ ᱡᱟᱹᱛᱤᱭᱟ᱾ ᱡᱟᱦᱟᱸ ᱵᱟᱵᱚ ᱠᱩᱥᱤᱭᱟᱜ ᱠᱟᱱᱟ, ᱚᱱᱟ ᱛᱮᱜᱮ ᱠᱚ ᱠᱟᱹᱢᱤ ᱠᱟᱱᱟ, ᱫᱟᱜ ᱛᱮᱜᱮ ᱠᱚ ᱡᱟᱹᱛᱤᱭᱮᱜᱼᱟ᱾ ᱮᱱ ᱨᱮᱦᱚᱸ ᱱᱟᱦᱟᱜ, ᱢᱟᱱᱮ ᱱᱟᱦᱟᱜ ᱱᱚᱣᱟ ᱫᱚ ᱵᱟᱹᱲᱤᱡ ᱟᱠᱟᱱᱟ ᱢᱮᱱᱛᱮ ᱠᱚ ᱢᱮᱱᱮᱜᱼᱟ᱾ ᱡᱟᱦᱟᱸ ᱡᱟᱭᱜᱟ ᱨᱮ ᱛᱩᱯᱩᱱᱟᱹᱭ ᱜᱷᱟᱴ ᱨᱮ ᱮᱠᱫᱚᱢ ᱢᱟᱱᱮ ᱥᱤᱢ ᱠᱚ ᱵᱟᱝ ᱵᱚᱸᱜᱟ ᱦᱩᱭᱩᱜᱼᱟ, ᱵᱚᱲᱦᱮ ᱢᱟ, ᱢᱟᱱᱮ ᱫᱤᱥᱩᱣᱟᱹ ᱠᱚ ᱱᱟᱦᱟᱜ ᱵᱚᱲᱦᱮ ᱟᱠᱚᱴ ᱫᱚᱦᱚ ᱵᱟᱠᱷᱨᱟ ᱥᱤᱢ ᱦᱚᱸ ᱵᱚᱸᱜᱟ ᱦᱩᱭᱩᱜ ᱠᱟᱱᱟ ᱠᱚ᱾ ᱡᱟᱦᱟᱸ ᱨᱮ ᱛᱩᱯᱩᱱᱟᱹᱭ ᱜᱷᱟᱴ ᱨᱮ ᱦᱟᱺᱰᱤ ᱵᱟᱭ ᱵᱚᱸᱜᱟᱜ ᱠᱟᱱᱟ, ᱟᱨ ᱛᱩᱯᱩᱱᱟᱹᱭ ᱜᱷᱟᱴ ᱨᱮ ᱱᱟᱦᱟᱜ ᱠᱟᱭᱨᱟ ᱱᱩᱰᱤᱭᱟᱹ ᱢᱤᱴᱷᱟᱹ ᱵᱟᱭ ᱵᱚᱸᱜᱟᱜ ᱠᱟᱱᱟ, ᱵᱚᱲᱦᱮ ᱵᱚᱸᱜᱟᱭ ᱢᱮ᱾ ᱮᱠᱫᱚᱢ ᱦᱚᱲ ᱡᱟᱦᱟᱸ ᱞᱮᱠᱟᱨᱮ ᱜᱩᱞᱟᱢ ᱠᱟᱠᱚ ᱢᱮ᱾ ᱡᱟᱦᱟᱸ ᱟᱹᱛᱩ ᱨᱮ ᱱᱟᱦᱟᱜ ᱫᱟᱜ ᱛᱮ ᱵᱷᱟᱸᱰᱟᱱ ᱦᱩᱭᱮᱱᱟ, ᱚᱱᱟ ᱟᱹᱛᱩ ᱨᱮ ᱵᱮᱥ ᱜᱮ ᱯᱟᱨᱚᱢᱮᱱᱟ᱾ ᱦᱚᱲ ᱠᱚ ᱪᱮᱫ ᱞᱮᱠᱟᱨᱮ ᱱᱚᱣᱟ ᱨᱮᱱᱟᱜ ᱮᱢ ᱟᱹᱲᱡᱷᱟᱹᱣ ᱨᱩᱣᱟᱹᱲ ᱠᱚᱣᱟ? ᱮᱠᱫᱚᱢ ᱫᱚᱞᱟᱞ ᱟᱨ ᱩᱱᱠᱩ ᱢᱟᱹᱡᱷᱤ ᱠᱚ ᱥᱟᱵ ᱡᱩᱴᱟᱹᱣ ᱠᱟᱛᱮ ᱵᱟᱨᱚᱢᱵᱟᱨ ᱢᱤᱴᱤᱝ ᱠᱟᱛᱮ ᱵᱷᱩᱞ ᱢᱮᱱᱛᱮ ᱯᱨᱚᱢᱟᱬ ᱢᱮ᱾ ᱟᱨ ᱚᱸᱰᱮ ᱦᱚᱸ ᱥᱤᱢ ᱵᱚᱸᱜᱟ ᱠᱟᱛᱮ ᱫᱟᱜ ᱠᱚᱛᱮ ᱜᱮ, ᱛᱚᱣᱟ ᱠᱚᱛᱮ ᱜᱮ ᱡᱟᱹᱛᱤ ᱢᱮ᱾ ᱮᱱᱠᱷᱟᱱ ᱱᱚᱣᱟ ᱮᱠᱫᱚᱢ ᱦᱚᱲ ᱵᱚ ᱢᱟᱱᱮ ᱤᱭᱟᱹ ᱨᱩᱣᱟᱹᱲ ᱠᱚᱣᱟ, ᱡᱟᱦᱟᱱᱟᱜ ᱵᱚ ᱵᱚᱨᱚ ᱦᱚᱪᱚ ᱠᱚᱣᱟ ᱱᱟᱦᱟᱜ, ᱥᱮᱸᱜᱮᱞ ᱯᱟᱥᱴᱟ ᱪᱮ ᱫᱟᱜ ᱯᱟᱥᱴᱟ ᱥᱮᱫ ᱟᱞᱚ ᱠᱚ ᱪᱟᱞᱟᱜ ᱢᱟ᱾ ᱟᱫᱚ ᱩᱱᱠᱩ ᱢᱟᱹᱡᱷᱤ ᱵᱟᱵᱟ ᱠᱚᱜᱮ ᱡᱟᱦᱟᱸᱭᱟᱜ ᱫᱚᱞᱟᱞ ᱜᱩᱞᱟᱢ ᱨᱮ ᱢᱮᱱᱟᱜ ᱟᱠᱟᱫ ᱯᱮᱭᱟ, ᱱᱚᱜᱼᱚᱭ ᱱᱟᱦᱟᱜ ᱡᱮᱢᱮᱢᱟ ᱴᱚᱞᱟᱞ ᱜᱩᱞᱟᱹᱢ ᱨᱮ ᱢᱟᱹᱡᱷᱤ ᱵᱟᱵᱟ ᱠᱚ ᱢᱮᱱᱟᱜ ᱟᱠᱟᱫ ᱯᱮᱭᱟ, ᱟᱫᱚ ᱟᱯᱮ ᱛᱤᱱᱟᱹᱜ ᱯᱮ ᱠᱟᱹᱢᱤ ᱠᱟᱱᱟ? ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱠᱟᱹᱢᱤ ᱦᱚᱨᱟ ᱨᱮ ᱛᱤᱱᱟᱹᱜ ᱯᱮ ᱠᱟᱹᱢᱤ ᱠᱟᱱᱟ? ᱥᱚᱢᱟᱡᱽ ᱥᱩᱫᱷᱟᱹᱨ ᱠᱟᱹᱢᱤ ᱦᱚᱨᱟ ᱨᱮ ᱛᱤᱱᱟᱹᱜ ᱯᱮ ᱠᱟᱹᱢᱤ ᱠᱟᱱᱟ? ᱵᱮᱨᱮᱞ ᱫᱟᱜ ᱛᱮ ᱡᱚᱠᱷᱚᱱ ᱩᱱᱟᱹᱜ ᱡᱟᱞᱟᱣᱟᱫ ᱯᱮᱭᱟ, ᱤᱱᱟᱹ ᱠᱷᱟᱱ ᱵᱮᱨᱮᱞ ᱫᱟᱜ ᱜᱮ ᱟᱞᱚ ᱯᱮ ᱡᱚᱴᱮᱫᱟ ᱥᱮᱛᱟᱜ ᱠᱷᱚᱱ ᱟᱹᱭᱩᱵ ᱥᱮᱫ᱾ ᱟᱞᱮ ᱫᱚ ᱥᱮᱸᱜᱮᱞ ᱵᱟᱞᱟ ᱫᱚ ᱦᱟᱺᱰᱤ ᱫᱚ ᱵᱟᱞᱮ ᱠᱩᱥᱤᱭᱟᱜᱼᱟ ᱟᱨ ᱵᱟᱞᱮ ᱮᱞᱟᱣᱟ᱾ ᱢᱮᱱᱠᱷᱟᱱ ᱡᱟᱦᱟᱸ ᱞᱮ ᱢᱮᱱᱟ ᱚᱱᱟ ᱞᱮ ᱠᱟᱹᱢᱤᱭᱟ᱾ ᱟᱨ ᱡᱟᱦᱟᱸ ᱟᱯᱮ ᱯᱮ ᱢᱮᱱᱟ ᱢᱤᱫ ᱵᱮᱲᱟ ᱜᱟᱱ ᱟᱯᱮ ᱫᱟᱜ ᱠᱷᱚᱱ ᱪᱷᱩᱰᱟᱹᱨᱚᱜ ᱯᱮ ᱥᱮ ᱵᱷᱟᱹᱭ, ᱪᱷᱩᱰᱟᱹᱨ ᱢᱟ ᱵᱟᱯᱮ ᱪᱷᱩᱰᱟᱹᱨ ᱫᱟᱲᱮᱭᱟᱜᱼᱟ᱾ ᱦᱮᱸ, ᱦᱚᱲᱟᱜ ᱫᱷᱟᱲᱟᱣ ᱨᱮᱜᱮ ᱯᱮ ᱛᱟᱦᱮᱱᱟ᱾ ᱟᱨ ᱡᱟᱦᱟᱸᱭ ᱢᱟᱹᱡᱷᱤ ᱵᱟᱵᱟ ᱠᱚ ᱱᱚᱣᱟ ᱱᱟᱦᱟᱜ ᱫᱟᱜ ᱯᱮ ᱵᱟᱹᱲᱤᱡᱟᱜ ᱠᱟᱱᱟ, ᱟᱯᱮ ᱟᱹᱛᱩ ᱠᱚᱨᱮ ᱜᱮ ᱞᱚᱠᱷᱢᱤ ᱯᱩᱡᱟᱹ ᱦᱩᱭᱩᱜ ᱠᱟᱱᱟ, ᱞᱚᱠᱷᱢᱤ ᱯᱩᱡᱟᱹ ᱯᱮ ᱠᱟᱹᱢᱤ ᱦᱚᱪᱚᱭᱮᱫᱟ, ᱱᱚᱣᱟᱛᱮ ᱪᱮᱫ ᱥᱚᱢᱟᱡᱽ ᱵᱟᱭ ᱵᱟᱹᱲᱤᱡᱚᱜ ᱠᱟᱱᱟ? ᱟᱯᱮ ᱟᱹᱛᱩ ᱨᱮᱜᱮ ᱱᱟᱦᱟᱜ ᱵᱤᱥᱠᱚᱨᱢᱟ ᱯᱮ ᱵᱚᱸᱜᱟᱭᱮᱫᱼᱟ, ᱟᱯᱮ ᱟᱹᱛᱩ ᱨᱮᱱ ᱵᱟᱹᱦᱩ ᱠᱩᱲᱤ ᱠᱚᱜᱮ ᱨᱚᱛᱷᱚ ᱡᱟᱛᱨᱟ, ᱫᱩᱨᱜᱟᱹ ᱯᱩᱡᱟᱹ, ᱠᱟᱹᱞᱤ ᱯᱩᱡᱟᱹ ᱠᱚ ᱪᱟᱞᱟᱜ ᱠᱟᱱᱟ, ᱟᱨ ᱥᱤᱵᱚ ᱯᱩᱡᱟᱹ ᱠᱚ ᱪᱟᱞᱟᱜ ᱠᱟᱱ ᱜᱮᱭᱟ᱾ ᱱᱚᱣᱟ ᱠᱚᱫᱚ ᱪᱮᱫ ᱵᱟᱯᱮ ᱧᱮᱞ ᱧᱟᱢᱮᱜᱼᱟ? ᱢᱮᱫ ᱨᱮᱫᱚ ᱯᱮ ᱴᱷᱩᱥᱤ ᱟᱠᱟᱱᱟ ᱛᱚ, ᱪᱮ ᱩᱱᱟᱹᱜ ᱜᱮ ᱦᱟᱺᱰᱤ ᱧᱩ ᱠᱟᱛᱮ ᱯᱮ ᱵᱩᱞ ᱟᱠᱟᱱᱟ? ᱩᱱᱟᱹᱜ ᱡᱩᱫᱤ ᱟᱯᱮ ᱯᱮ, ᱢᱟᱱᱮ ᱥᱟᱹᱨᱤ ᱥᱚᱛᱚ ᱦᱚᱲ ᱠᱟᱱᱟ ᱯᱮ, ᱤᱱᱟᱹ ᱠᱷᱟᱱ ᱫᱚ ᱡᱟᱦᱟᱸ ᱞᱮᱠᱟ ᱵᱚ ᱢᱮᱱᱮᱜᱼᱟ, ᱰᱟᱠᱛᱚᱨ ᱠᱷᱟᱱᱟ ᱨᱮᱭᱟᱜ ᱫᱚ ᱪᱮᱫᱟᱜ ᱯᱮ ᱛᱤᱠᱪᱷᱟᱹᱜ ᱠᱟᱱᱟ? ᱫᱤᱠᱩᱣᱟᱜ ᱛᱮᱫᱚ ᱪᱮᱫᱟᱜ ᱯᱮ ᱛᱤᱠᱪᱷᱟᱹᱜ ᱠᱟᱱᱟ? ᱰᱟᱠᱛᱚᱨ ᱠᱷᱟᱱᱟ ᱠᱷᱚᱱ ᱦᱮᱡ ᱨᱩᱣᱟᱹᱲ ᱠᱟᱛᱮ ᱫᱷᱟᱹᱭ ᱵᱩᱰᱷᱤ, ᱜᱟᱹᱥᱤ ᱵᱩᱰᱷᱤ ᱴᱷᱮᱱ ᱫᱚ ᱪᱮᱫᱟᱜ ᱵᱚ, ᱢᱟᱱᱮ, ᱡᱟᱹᱛᱤ ᱛᱟᱞᱟᱜ ᱠᱟᱱᱟ? ᱩᱱᱤ ᱢᱟ ᱮᱴᱟᱜ ᱡᱟᱹᱛᱤ ᱠᱟᱱ ᱫᱚᱭ᱾ ᱩᱱᱟᱹᱜ ᱡᱩᱫᱤ ᱟᱯᱮ ᱥᱟᱹᱨᱤ ᱥᱚᱛᱚ ᱯᱮ ᱢᱮᱱᱮᱜᱼᱟ, ᱤᱱᱟᱹ ᱠᱷᱟᱱ ᱦᱟᱴᱟᱜ ᱴᱩᱝᱠᱤ ᱪᱟᱞᱟ, ᱢᱤᱛᱷᱤ ᱥᱤᱸᱫᱩᱨ, ᱪᱮ ᱞᱩᱜᱽᱲᱤ ᱞᱟᱯᱚ ᱠᱚ ᱥᱟᱱᱛᱟᱲ ᱢᱟ ᱵᱟᱢ ᱵᱮᱱᱟᱣᱮᱫ ᱫᱚ, ᱤᱱᱟᱹ ᱠᱷᱟᱱ ᱛᱤᱱᱟᱹᱜ ᱮᱢ ᱥᱟᱹᱨᱤᱭᱟ? ᱟᱨ ᱵᱟᱝ ᱥᱟᱹᱨᱤ ᱥᱚᱛᱚ ᱜᱮᱭᱟ, ᱦᱩᱱᱟᱹᱝ ᱟᱢ ᱫᱚ ᱵᱟᱢ ᱪᱟᱞᱟᱜᱼᱟ᱾ ᱟᱢᱨᱮᱱ ᱜᱤᱫᱽᱨᱟᱹ ᱯᱤᱫᱽᱨᱟᱹ ᱠᱚ ᱜᱚᱬᱮᱥ ᱯᱩᱡᱟᱹ ᱠᱚ ᱯᱩᱡᱟᱹᱭᱮᱫ ᱜᱮᱭᱟ᱾ ᱡᱟᱦᱟᱸ ᱛᱤᱱᱟᱹᱜ ᱮᱢ ᱵᱤᱨᱳᱫᱮ ᱨᱮᱦᱚᱸ, ᱟᱨ ᱥᱮᱸᱜᱮᱞ ᱫᱚ ᱵᱷᱤᱛᱨᱟᱹ ᱵᱷᱤᱛᱨᱟᱹ ᱛᱮᱭ ᱠᱟᱹᱢᱤᱭᱟᱭ᱾ ᱟᱨ ᱫᱚᱨᱠᱟᱨ ᱯᱟᱲᱟᱣ ᱞᱮᱱᱠᱷᱟᱱ ᱫᱚ ᱮᱠᱫᱚᱢ ᱦᱟᱭᱠᱳᱨᱴ ᱨᱮᱭᱟᱜ ᱨᱮᱡᱟᱞᱴ ᱟᱹᱜᱩ ᱠᱟᱛᱮ ᱨᱮᱦᱚᱸ ᱟᱢ ᱫᱚ ᱱᱟᱦᱟᱜ ᱮ ᱮᱠᱫᱚᱢᱮ ᱞᱤᱸᱵᱩᱫ ᱢᱮᱜᱮᱭᱟ᱾ ᱟᱫᱚ ᱥᱮᱸᱜᱮᱞᱟᱜ ᱧᱮᱞᱛᱮ ᱛᱤᱱᱟᱹᱜ ᱜᱟᱱ ᱩᱱᱠᱩ ᱫᱚᱞᱟᱞ ᱵᱚ ᱢᱮᱛᱟ ᱠᱚᱣᱟ, ᱱᱩᱠᱩ ᱢᱩᱨᱩᱠ ᱵᱚᱠᱟ ᱵᱟᱱᱫᱚᱨ ᱢᱟᱹᱡᱷᱤ ᱠᱚ ᱮᱠᱫᱚᱢ ᱠᱚ ᱦᱚᱴᱚᱜ ᱨᱮᱠᱚ ᱞᱮᱵᱮᱫ ᱦᱚᱪᱚ ᱟᱠᱟᱱᱟ᱾ ᱥᱮᱸᱜᱮᱞ ᱢᱮᱱᱠᱷᱟᱱ ᱫᱚ ᱟᱞᱚᱯᱮ ᱵᱚᱞᱚ ᱦᱚᱪᱚ ᱟᱭᱟ, ᱟᱞᱚᱯᱮ ᱥᱟᱯᱳᱨᱴᱮᱭᱟ᱾ ᱟᱫᱚ ᱥᱮᱸᱜᱮᱞ ᱵᱮᱜᱚᱨ ᱫᱚ ᱦᱟᱥᱟ ᱵᱷᱟᱥᱟ ᱡᱟᱹᱛᱤ ᱫᱷᱚᱨᱚᱢ ᱫᱚ ᱵᱟᱭ ᱵᱟᱧᱪᱟᱣᱟ᱾ ᱫᱚᱨᱠᱟᱨ ᱯᱟᱲᱟᱣ ᱞᱮᱱᱠᱷᱟᱱ ᱟᱯᱮ ᱞᱮᱠᱟᱱ ᱠᱚᱫᱚ ᱱᱚᱜᱼᱚᱭ ᱵᱚ ᱢᱮᱱ ᱠᱮᱜᱼᱟ, ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ, ᱦᱟᱺᱰᱤ ᱵᱚ ᱥᱟᱦᱟᱭᱟ, ᱥᱟᱶᱛᱟ ᱵᱚ ᱞᱟᱦᱟᱭᱟ᱾ ᱱᱚᱣᱟ ᱠᱟᱹᱢᱤ ᱫᱚ ᱯᱩᱨᱟᱹᱯᱩᱨᱤ ᱜᱮ ᱠᱮᱴᱮᱡ ᱜᱮ ᱪᱟᱹᱞᱩᱜ ᱠᱟᱱ ᱜᱮᱭᱟ᱾ ᱟᱨ ᱫᱚᱨᱠᱟᱨ ᱯᱟᱲᱟᱣ ᱞᱮᱱᱠᱷᱟᱱ ᱢᱩ ᱨᱮ ᱵᱟᱵᱮᱨ ᱠᱟᱛᱮ ᱱᱟᱦᱟᱜ ᱮᱠᱫᱚᱢ ᱵᱚᱲᱦᱮ ᱫᱟᱜ ᱞᱮ ᱧᱩ ᱦᱚᱪᱚ ᱯᱮᱭᱟ᱾ ᱫᱟᱜ ᱡᱟᱦᱟᱸ ᱯᱮ ᱟᱯᱮ ᱯᱮ ᱤᱭᱟᱹᱭᱮᱜᱼᱟ, ᱵᱤᱨᱳᱫᱷᱮᱜᱼᱟ, ᱢᱩ ᱨᱮ ᱵᱟᱵᱮᱨ ᱠᱟᱛᱮ ᱫᱟᱜ ᱞᱮ ᱧᱩ ᱦᱚᱪᱚ ᱯᱮᱭᱟ᱾ ᱟᱨ ᱵᱟᱝᱠᱷᱟᱱ ᱫᱚ ᱢᱟᱱᱮ ᱦᱟᱺᱰᱤ ᱧᱩ, ᱚᱱᱟ ᱫᱚ ᱛᱟᱺᱜᱤ ᱛᱟᱲᱟᱜ ᱨᱮ ᱩᱪᱟᱹᱨᱚᱜ ᱠᱟᱱ ᱢᱟᱹᱡᱷᱤ ᱵᱟᱵᱟ ᱠᱚ᱾ ᱟᱨ ᱵᱟᱝᱠᱷᱟᱱ ᱫᱚ ᱱᱟᱦᱟᱜ ᱟᱯᱮ ᱠᱟᱨᱚᱱ ᱛᱮ ᱟᱹᱛᱩ ᱫᱤᱥᱚᱢ ᱨᱮᱱ 1000 ᱡᱚᱱ ᱠᱚ ᱜᱩᱡᱩᱜᱼᱟ, 10,000 ᱫᱚ ᱟᱹᱥᱩᱞᱚᱜᱼᱟ᱾ ᱟᱫᱚ ᱥᱚᱢᱚᱭ ᱥᱮᱴᱮᱨᱚᱜ ᱠᱟᱱ ᱜᱮᱭᱟ ᱱᱟᱦᱟᱜ᱾ ᱟᱫᱚ ᱱᱚᱣᱟ ᱜᱮ ᱪᱤᱨᱜᱟᱹᱞ ᱠᱟᱛᱷᱟ, ᱫᱮᱥ ᱫᱤᱥᱚᱢ ᱨᱮᱱ ᱢᱟᱹᱡᱷᱤ ᱵᱟᱵᱟ ᱠᱚ ᱛᱤᱱᱟᱹᱜ ᱜᱟᱱ ᱫᱚᱞᱟᱞ ᱨᱤᱱ ᱱᱟᱦᱟᱜ ᱮᱴᱟᱜ ᱯᱟᱹᱛᱤ ᱠᱷᱚᱱ ᱯᱮ ᱫᱚᱞᱟᱞ ᱟᱠᱟᱱᱟ, ᱟᱨ ᱵᱟᱠᱷᱟᱱ ᱱᱟᱦᱟᱜ ᱢᱟᱱᱮ ᱱᱟᱦᱟᱜ ᱥᱚᱝᱜᱚᱴᱷᱚᱱ ᱠᱷᱚᱱ ᱯᱮ ᱫᱚᱞᱟᱞ ᱟᱠᱟᱱᱟ᱾ ᱟᱯᱮ ᱡᱚᱵᱟᱵ ᱞᱮ ᱠᱩᱞᱤ ᱯᱮᱭᱟ, ᱟᱵᱚᱣᱟᱜ ᱥᱟᱱᱛᱟᱲ ᱥᱟᱶᱛᱟ ᱨᱮ ᱛᱤᱱᱟᱹᱜ ᱥᱩᱫᱷᱟᱹᱨ ᱯᱮ ᱠᱟᱹᱢᱤ ᱟᱠᱟᱫᱼᱟ? ᱟᱵᱚᱣᱟᱜ ᱥᱟᱱᱛᱟᱲ ᱥᱚᱢᱟᱡᱽ ᱨᱮ ᱦᱤᱨᱤᱡ ᱯᱟᱹᱥᱤᱨ ᱦᱤᱴᱟᱹᱝ ᱡᱟᱱᱟᱢ ᱮᱴᱟᱜ ᱜᱩᱞᱟᱢ ᱯᱮ ᱜᱩᱞᱟᱢ ᱟᱠᱟᱱᱟ, ᱛᱤᱱᱟᱹᱜ ᱯᱮ ᱥᱩᱫᱷᱟᱹᱨ ᱟᱠᱟᱫᱼᱟ, ᱚᱱᱟ ᱱᱟᱦᱟᱜ ᱞᱮ ᱠᱩᱞᱤ ᱯᱮᱭᱟ᱾ ᱟᱫᱚ ᱤᱧᱟᱹᱜ ᱠᱟᱛᱷᱟ ᱜᱟᱯᱟᱞᱢᱟᱨᱟᱣ ᱜᱟᱞᱚᱪ ᱥᱮᱸᱜᱮᱞ ᱯᱟᱥᱴᱟ ᱥᱮᱫ ᱠᱷᱚᱱ ᱫᱤᱥᱚᱢ ᱛᱟᱞᱟ ᱨᱮ ᱥᱚᱫᱚᱨ ᱠᱮᱜᱼᱟ᱾ ᱢᱟ ᱱᱤᱱᱟᱹᱜ ᱨᱮᱜᱮᱧ ᱢᱩᱪᱟᱹᱫᱮᱜᱼᱟ᱾ ᱥᱟᱱᱟᱢ ᱠᱚᱜᱮ ᱡᱚᱦᱟᱨ᱾ ᱱᱚᱣᱟ ᱜᱟᱢᱪᱷᱟ ᱫᱚ ᱵᱟᱝ ᱥᱮᱭᱟᱜᱼᱟ, ᱵᱟᱠᱷᱟᱡ ᱜᱮ ᱢᱮᱛᱟᱜ ᱜᱮ᱾ ᱱᱚᱣᱟ ᱥᱮᱭᱟᱜ ᱛᱮᱫᱚ ᱠᱤᱨᱤᱧ ᱧᱟᱢᱚᱜ, ᱜᱟᱢᱪᱷᱟ ᱦᱚᱸ ᱠᱤᱨᱤᱧ ᱛᱮ ᱧᱟᱢᱚᱜ᱾ ᱚᱱᱟ ᱫᱚ ᱵᱟᱞᱟᱝ, ᱱᱚᱣᱟ ᱠᱚᱢᱟ ᱡᱚᱛᱚ ᱧᱟᱢᱚᱜ᱾ ᱟᱨ ᱦᱟᱱᱮ ᱞᱟᱹᱴᱩ ᱚᱱᱟ ᱧᱟᱢᱚᱜ ᱜᱮᱭᱟ᱾ ᱚᱡᱚᱭ ᱦᱮᱢᱵᱨᱚᱢ, ᱟᱥᱟᱢ᱾ ᱚᱡᱚᱭ ᱦᱮᱢᱵᱨᱚᱢ, ᱟᱥᱟᱢ, ᱢᱟᱭᱤᱠ ᱛᱟᱵᱚᱱ ᱵᱚᱱᱫᱚᱭ ᱢᱮ᱾ ᱚᱡᱚᱭ ᱦᱮᱢᱵᱨᱚᱢ, ᱟᱥᱟᱢ, ᱢᱟᱭᱤᱠ ᱛᱟᱵᱚᱱ ᱵᱚᱱᱫᱚᱭ ᱢᱮ᱾ 3। 4। ᱡᱚᱦᱟᱨ᱾ ᱱᱚᱨᱛᱷ ᱵᱮᱝᱜᱚᱞ ᱯᱚᱱᱚᱛ ᱦᱩᱜᱽᱞᱤ ᱡᱮᱞᱟ ᱠᱷᱚᱱᱟᱜ ᱵᱞᱚᱠ ᱮᱥᱳᱥᱤᱭᱮᱥᱚᱱ ᱡᱳᱱᱟᱞ ᱦᱮᱰ᱾ ᱟᱹᱰᱤ ᱜᱷᱟᱹᱲᱤᱡ ᱵᱚ ᱦᱩᱭᱱᱟ ᱵᱟᱵᱚ ᱨᱚᱲᱮᱫ ᱛᱮ, ᱟᱹᱞᱤᱧ ᱪᱮᱫ ᱞᱮᱠᱟ ᱢᱤᱫ ᱵᱟᱨ ᱠᱟᱛᱷᱟ ᱞᱤᱧ ᱨᱚᱲᱟ᱾ ᱟᱹᱫᱤᱵᱟᱹᱥᱤ ᱥᱮᱸᱜᱮᱞ ᱚᱵᱷᱤᱡᱟᱱ ᱛᱟᱞᱟᱛᱮ ᱟᱹᱫᱤᱵᱟᱹᱥᱤ ᱠᱚᱣᱟᱜ ᱟᱹᱰᱤ ᱡᱟᱜᱽᱨᱩᱠᱛᱟ ᱛᱮᱭᱟᱨ ᱠᱟᱱᱟ, ᱡᱟᱦᱟᱸ ᱫᱚ ᱞᱟᱦᱟ ᱟᱹᱫᱤᱵᱟᱹᱥᱤ ᱥᱚᱢᱟᱡᱟᱜ ᱡᱟᱦᱟᱸ ᱵᱤᱪᱟᱹᱨ ᱛᱟᱦᱮᱸ ᱠᱟᱱᱟ, ᱱᱤᱛ ᱟᱹᱰᱤ ᱜᱟᱱ ᱵᱤᱪᱟᱹᱨ ᱵᱚᱫᱚᱞ ᱠᱟᱱᱟ᱾ ᱠᱟᱨᱚᱱ ᱱᱚᱜᱼᱚᱭ ᱡᱮ ᱥᱟᱸᱜᱮ ᱟᱹᱫᱤᱵᱟᱹᱥᱤ ᱚᱲᱟᱜ ᱨᱮ ᱱᱤᱛ ᱵᱮᱨᱮᱞ ᱫᱟᱜ ᱛᱮᱦᱚᱸ ᱵᱚᱸᱜᱟ ᱵᱩᱨᱩ ᱫᱚ ᱦᱩᱭᱩᱜ ᱠᱟᱱ ᱜᱮᱭᱟ, ᱟᱨ ᱟᱹᱫᱤᱵᱟᱹᱥᱤ ᱥᱚᱢᱟᱡᱽ ᱨᱮ ᱢᱤᱫᱴᱮᱱ ᱱᱟᱣᱟ ᱯᱚᱨᱤᱵᱚᱨᱛᱚᱱ ᱠᱚ ᱧᱮᱞᱮᱫ ᱜᱮᱭᱟ᱾ ᱟᱫᱚ ᱱᱚᱣᱟ ᱫᱚ ᱟᱭᱥᱤ ᱫᱚ ᱵᱟᱭ ᱦᱮᱡ ᱟᱠᱟᱱᱟ, ᱱᱚᱣᱟ ᱯᱚᱨᱤᱵᱚᱨᱛᱚᱱ ᱫᱚ ᱠᱚᱢ ᱵᱮᱥᱤ ᱡᱮᱴᱩᱠᱩ ᱯᱚᱨᱤᱵᱚᱨᱛᱚᱱ, ᱚᱱᱟ ᱫᱚ ᱟᱵᱚᱣᱟᱜ ᱡᱟᱦᱟᱸ ᱥᱮᱸᱜᱮᱞᱟᱜ ᱵᱤᱪᱟᱹᱨ, ᱟᱵᱚ ᱜᱚᱢᱠᱮᱭᱟᱜ ᱵᱤᱪᱟᱹᱨ, ᱵᱷᱟᱨᱚᱛ ᱡᱟᱠᱟᱛ ᱱᱤᱛ ᱱᱚᱣᱟ ᱪᱟᱞᱟᱜ ᱠᱟᱱᱟ, ᱱᱚᱣᱟ ᱵᱤᱪᱟᱹᱨ ᱜᱮ ᱯᱚᱨᱤᱵᱚᱨᱛᱚᱱᱮ ᱵᱟᱫᱽᱫᱷᱚ ᱟᱠᱟᱫᱟ᱾ ᱠᱟᱨᱚᱱ ᱟᱹᱫᱤᱵᱟᱹᱥᱤ ᱥᱮᱸᱜᱮᱞ ᱚᱵᱷᱤᱡᱟᱱ ᱛᱟᱞᱟᱛᱮ ᱵᱤᱵᱷᱤᱱᱱᱚ ᱨᱟᱡᱽ ᱨᱮ ᱟᱵᱚᱣᱟᱜ ᱯᱨᱳᱜᱨᱟᱢ ᱠᱚ ᱪᱟᱞᱟᱜ ᱠᱟᱱᱟ, ᱚᱱᱟ ᱥᱟᱶ ᱥᱟᱶᱛᱮ ᱢᱤᱰᱤᱭᱟ, ᱥᱳᱥᱟᱞ ᱢᱤᱰᱤᱭᱟ ᱛᱟᱞᱟᱛᱮ ᱟᱭᱢᱟ ᱨᱚᱠᱚᱢ ᱠᱟᱛᱷᱟ ᱟᱵᱚ ᱵᱚ ᱨᱚᱲᱮᱫ ᱜᱮᱭᱟ᱾ ᱱᱤᱛ ᱚᱱᱟ ᱥᱳᱥᱟᱞ ᱢᱤᱰᱤᱭᱟ ᱟᱨ ᱟᱵᱚ ᱠᱚᱣᱟᱜ ᱠᱳᱥᱤᱥ ᱛᱮ ᱢᱤᱫᱴᱮᱱ ᱯᱚᱨᱤᱵᱚᱨᱛᱚᱱ ᱫᱚᱵᱚᱱ ᱧᱮᱞᱮᱫ ᱜᱮᱭᱟ ᱡᱮ ᱟᱹᱫᱤᱵᱟᱹᱥᱤ ᱥᱮᱸᱜᱮᱞ ᱚᱵᱷᱤᱡᱟᱱᱟᱜ ᱵᱤᱪᱟᱹᱨ ᱫᱚᱠᱚ ᱦᱚᱲ ᱠᱚ ᱮᱠᱥᱮᱯᱴ ᱮᱫᱟ᱾ ᱢᱮᱱᱠᱷᱟᱱ ᱵᱟᱠᱚ ᱞᱟᱹᱭᱟ, ᱟᱵᱚᱨᱮᱱ ᱜᱮ ᱵᱟᱹᱭᱨᱤ ᱟᱵᱚᱣᱟᱜ ᱠᱟᱹᱢᱤ ᱨᱮ ᱵᱟᱫᱷᱟ ᱠᱚ ᱥᱨᱤᱥᱴᱤᱭᱮᱫᱟ, ᱟᱵᱚᱨᱮᱱ ᱜᱮ ᱦᱚᱲ᱾ ᱱᱚᱣᱟ ᱟᱹᱞᱤᱧ ᱟᱛᱳ ᱴᱚᱞᱟ ᱨᱮ ᱜᱟᱞᱢᱟᱨᱟᱣ ᱫᱚᱦᱚ ᱚᱠᱛᱚ ᱞᱤᱧ ᱧᱮᱞ ᱟᱠᱟᱫᱟ ᱡᱮ ᱟᱛᱳ ᱨᱮᱱ ᱦᱚᱲ ᱢᱤᱫ ᱠᱟᱛᱷᱟ ᱛᱮ ᱠᱚ ᱜᱚᱲᱚᱜᱼᱟ, ᱢᱮᱱᱠᱷᱟᱱ ᱟᱛᱳ ᱨᱮᱱ ᱜᱮ ᱠᱤᱪᱷᱩ ᱵᱟᱹᱭᱨᱤ, ᱩᱱᱠᱩᱣᱟᱜ ᱠᱟᱹᱢᱤ ᱜᱮ ᱦᱩᱭᱩᱜ ᱠᱟᱱᱟ ᱱᱚᱣᱟ ᱵᱮᱥ ᱠᱟᱹᱢᱤ ᱨᱮ ᱠᱟᱹᱴᱤᱡ ᱵᱮᱜᱽᱨᱟ ᱜᱷᱚᱴᱟᱣ᱾ ᱯᱨᱚᱛᱮᱠ ᱟᱛᱳ ᱨᱮᱜᱮ ᱢᱤᱫ ᱵᱟᱨ ᱦᱚᱲ ᱱᱚᱝᱠᱟ ᱢᱮᱱᱟᱜ ᱠᱚᱣᱟ ᱥᱚᱢᱟᱡᱽ ᱨᱮᱱ, ᱱᱩᱠᱩ ᱫᱚ ᱠᱟᱱᱰᱟᱞ ᱞᱮᱠᱟ ᱠᱚ ᱠᱟᱹᱢᱤᱭ ᱜᱮᱭᱟ᱾ ᱟᱠᱚ ᱥᱚᱢᱟᱡᱽ ᱨᱮ ᱪᱮᱫ ᱦᱚᱸ ᱵᱟᱠᱚ ᱠᱟᱹᱢᱤᱭᱟ, ᱟᱠᱚ ᱥᱚᱢᱟᱡᱽ ᱨᱮ ᱪᱮᱫ ᱞᱮᱠᱟ ᱢᱟᱱᱮ ᱚᱝᱥᱚᱜᱨᱚᱦᱚᱱ ᱵᱟᱹᱱᱩᱜ ᱛᱟᱠᱚᱣᱟ ᱠᱳᱱᱳ ᱠᱟᱹᱢᱤ ᱨᱮ᱾ ᱢᱮᱱᱠᱷᱟᱱ ᱟᱠᱚᱣᱟᱜ ᱢᱤᱫᱴᱮᱱ ᱵᱮᱥ ᱡᱤᱱᱤᱥ ᱢᱮᱱᱟᱜᱼᱟ, ᱚᱱᱟ ᱫᱚ ᱦᱩᱭᱩᱜ ᱠᱟᱱᱟ ᱡᱮ ᱵᱮᱥᱟᱜ ᱨᱮ ᱪᱮᱫ ᱞᱮᱠᱟᱛᱮ ᱚᱱᱟ ᱵᱟᱹᱲᱤᱡᱟᱢ, ᱚᱱᱟ ᱠᱟᱹᱢᱤ ᱫᱚ ᱵᱟᱥ ᱵᱮᱥ ᱠᱚ ᱵᱟᱲᱟᱭᱟ᱾ ᱤᱧ ᱧᱮᱞ ᱠᱟᱫᱟ ᱟᱹᱰᱤ ᱡᱟᱭᱜᱟ ᱨᱮ ᱱᱚᱝᱠᱟ ᱟᱛᱳ ᱴᱚᱞᱟ ᱨᱮ ᱜᱟᱞᱢᱟᱨᱟᱣ ᱥᱮᱱ ᱠᱟᱛᱮ ᱠᱤᱪᱷᱩ ᱢᱚᱫ ᱢᱟᱛᱟᱞᱤ ᱦᱚᱲ ᱫᱚᱠᱚ ᱢᱮᱱᱟᱜ ᱠᱚᱣᱟ, ᱱᱚᱣᱟ ᱥᱟᱶ ᱥᱟᱶᱛᱮ ᱠᱤᱪᱷᱩ ᱱᱚᱝᱠᱟ ᱵᱟᱹᱭᱨᱤ ᱦᱚᱲ ᱡᱟᱦᱟᱸ ᱟᱵᱚᱣᱟᱜ ᱯᱨᱳᱜᱨᱟᱢ ᱠᱚ ᱟᱸᱡᱚᱢ ᱠᱟᱛᱮ ᱩᱱᱠᱩ ᱜᱮ ᱵᱟᱹᱲᱤᱡ ᱠᱟᱛᱷᱟ ᱡᱟᱹᱥᱛᱤ ᱠᱚ ᱯᱨᱚᱪᱟᱨᱟ᱾ ᱟᱫᱚ ᱦᱚᱸᱜᱼᱚ ᱱᱚᱣᱟ ᱟᱵᱚ ᱵᱚᱱ ᱧᱮᱞ ᱟᱠᱟᱫ ᱜᱮᱭᱟ, ᱱᱚᱣᱟ ᱠᱟᱨᱚᱱ ᱛᱮ ᱱᱤᱛᱚᱜ ᱡᱚᱠᱷᱚᱱ ᱱᱚᱜᱼᱚᱭ ᱟᱛᱳ ᱵᱳᱭᱴᱷᱚᱠ ᱠᱚ ᱪᱟᱞᱟᱜ ᱠᱟᱱᱟ, ᱤᱧᱟᱹᱜ ᱵᱮᱠᱛᱤᱜᱚᱛᱚ ᱱᱚᱣᱟ ᱢᱚᱛᱟᱢᱚᱛ ᱞᱮᱠᱟᱛᱮ ᱤᱧᱤᱧ ᱞᱟᱹᱭᱟ, ᱟᱛᱳ ᱨᱮᱵᱚ ᱥᱮᱱ ᱚᱠᱛᱚ ᱱᱤᱭᱟᱹ ᱵᱚ ᱥᱟᱯᱷᱟ ᱥᱟᱹᱯᱷᱤᱭᱟ ᱡᱮ ᱡᱟᱦᱟᱸᱭ ᱠᱚ ᱱᱚᱣᱟ ᱵᱟᱹᱭᱨᱤ ᱞᱮᱠᱟ ᱟᱵᱚᱣᱟᱜ ᱯᱮᱡᱽ ᱛᱟᱹᱢᱩ ᱨᱮ ᱯᱮ ᱯᱮᱨᱟᱜᱨᱟᱯᱷ ᱜᱚᱴᱟ ᱞᱟᱹᱜᱤᱫ ᱯᱮ ᱦᱤᱡᱩᱜᱼᱟ ᱥᱮ ᱯᱮ ᱠᱟᱹᱢᱤᱭᱟ, ᱱᱩᱠᱩ ᱟᱞᱚᱯᱮ ᱢᱚᱱᱮᱭ ᱢᱟ ᱱᱤᱭᱟᱹ ᱟᱹᱫᱤᱵᱟᱹᱥᱤ ᱥᱚᱢᱟᱡᱽ ᱜᱚᱡ ᱞᱮᱠᱷᱟᱡ ᱩᱱᱤ ᱦᱚᱸ ᱵᱟᱧᱪᱟᱜᱼᱟᱭ᱾ ᱠᱟᱨᱚᱱ ᱟᱡ ᱦᱚᱭᱛᱳ ᱚᱡᱟᱱᱛᱮ ᱥᱮ ᱡᱮᱱᱚ ᱵᱩᱡᱷᱮ ᱚᱱᱟ ᱥᱚᱢᱟᱡᱟᱜ ᱵᱟᱹᱲᱤᱡ ᱠᱟᱹᱢᱤ ᱠᱟᱹᱢᱤᱭᱮᱫᱟᱭ, ᱚᱱᱟ ᱦᱚᱭᱛᱳ ᱵᱟᱭ ᱵᱟᱰᱟᱭᱟ᱾ ᱚᱱᱟ ᱞᱮᱠᱟᱛᱮ ᱡᱟᱦᱟᱸ ᱟᱛᱳ ᱨᱮᱜᱮ ᱱᱤᱛ ᱠᱚ ᱯᱨᱳᱜᱨᱟᱢᱟ ᱥᱮ ᱟᱛᱳ ᱵᱳᱭᱴᱷᱚᱠ ᱠᱚᱵᱚ ᱫᱩᱲᱩᱵᱼᱟ, ᱚᱸᱰᱮ ᱩᱱᱠᱩ ᱪᱤᱱᱦᱤᱛ ᱠᱟᱛᱮ ᱩᱱᱠᱩ ᱥᱟᱯᱷᱟ ᱥᱟᱹᱯᱷᱤ ᱢᱮᱛᱟ ᱠᱚ ᱦᱩᱭᱩᱜᱼᱟ ᱡᱮ ᱦᱳᱭ, ᱟᱯᱮ ᱱᱚᱣᱟ ᱠᱟᱹᱢᱤ ᱨᱮ ᱥᱚᱨᱟᱥᱚᱨᱤ ᱡᱳᱜᱽᱫᱟᱱ ᱠᱟᱛᱮ ᱟᱯᱮ ᱠᱟᱹᱢᱤ ᱞᱟᱦᱟᱭ ᱯᱮ, ᱟᱞᱮ ᱞᱮ ᱫᱩᱲᱩᱵ ᱠᱚᱜ ᱠᱟᱱᱟ, ᱟᱨ ᱵᱟᱠᱷᱟᱡ ᱟᱞᱮ ᱞᱮ ᱠᱟᱹᱢᱤ ᱠᱟᱱᱟ, ᱟᱯᱮ ᱫᱚ ᱟᱞᱚᱯᱮ, ᱢᱟᱱᱮ, ᱱᱚᱣᱟ ᱤᱫᱤ ᱠᱟᱛᱮ ᱟᱞᱚᱯᱮ ᱰᱤᱥᱴᱟᱵ ᱞᱮᱭᱟ᱾ ᱠᱟᱨᱚᱱ ᱫᱤᱠᱩ ᱥᱟᱶ ᱫᱚ ᱞᱟᱹᱲᱦᱟᱹᱭ ᱫᱟᱲᱮᱭᱟᱜᱼᱟ ᱞᱮ, ᱢᱮᱱᱠᱷᱟᱱ ᱟᱯᱱᱟᱨ ᱦᱚᱲ ᱫᱚ ᱪᱮᱫ ᱮᱢ ᱪᱤᱠᱟᱹᱭᱟ? ᱪᱮᱫ ᱞᱮᱠᱟᱛᱮᱢ ᱩᱱᱤᱭᱮᱢ, ᱢᱟᱱᱮ, ᱤᱭᱟᱹᱭᱟ, ᱵᱤᱨᱳᱫᱷᱤᱭᱟ? ᱟᱨ ᱚᱱᱟ ᱢᱟᱭᱱᱟᱥ ᱯᱚᱭᱮᱱᱴ ᱟᱵᱚᱣᱟᱜ ᱢᱮᱱᱟᱜᱼᱟ ᱥᱚᱢᱟᱡᱽ ᱨᱮ᱾ ᱮᱴᱟᱜ ᱥᱚᱢᱟᱡᱽ ᱨᱮᱫᱚ ᱱᱤᱝᱠᱟᱹ ᱵᱟᱹᱱᱩᱜᱼᱟ᱾ ᱮᱴᱟᱜ ᱥᱚᱢᱟᱡᱽ ᱨᱮ ᱡᱟᱦᱟᱸ ᱟᱠᱚᱣᱟᱜ ᱵᱮᱥ ᱠᱟᱹᱢᱤ ᱨᱮᱫᱚ ᱡᱮᱛᱮ ᱦᱚᱲ ᱜᱮᱠᱚ ᱜᱚᱲᱚᱜᱼᱟ᱾ ᱡᱮᱥᱮ ᱦᱤᱱᱫᱩ ᱵᱟᱞᱟ ᱡᱩᱫᱤ ᱵᱚᱱ ᱧᱮᱞ ᱠᱚᱣᱟ, ᱡᱟᱦᱟᱱᱟᱜ ᱠᱟᱹᱢᱤ ᱨᱮᱜᱮ ᱟᱠᱚᱣᱟᱜ ᱥᱚᱢᱟᱡᱽ ᱨᱮ ᱦᱤᱱᱫᱩᱣᱟᱜ ᱡᱟᱦᱟᱱᱟᱜ ᱜᱮ ᱵᱤᱥᱚᱭ ᱛᱟᱦᱮᱱᱟ, ᱧᱮᱞ ᱠᱚᱣᱟ ᱵᱚ ᱦᱤᱱᱫᱩ ᱦᱚᱲ ᱡᱟᱦᱟᱸ ᱛᱤᱱᱟᱹᱜ ᱠᱚ ᱟᱭᱥᱮ ᱢᱚᱫᱽᱫᱷᱮ ᱢᱟᱱᱮ ᱠᱟᱹᱭᱡᱟᱹ ᱠᱷᱟᱹᱯᱟᱹᱨᱤ ᱨᱮᱠᱚ, ᱢᱮᱱᱠᱷᱟᱱ ᱟᱠᱚᱣᱟᱜ ᱦᱤᱱᱫᱩ ᱮᱡᱮᱱᱰᱟ ᱨᱮᱫᱚ ᱡᱮᱛᱮ ᱠᱚ ᱢᱤᱫᱚᱜ ᱠᱟᱱᱟ᱾ ᱛᱟᱦᱞᱮ ᱟᱵᱚᱣᱟᱜ ᱥᱟᱨᱱᱟ ᱫᱷᱚᱨᱚᱢ ᱡᱩᱫᱤ ᱵᱚ ᱠᱩᱥᱤᱭᱟᱜ ᱠᱷᱟᱱ ᱥᱮ ᱫᱷᱚᱨᱚᱢ ᱵᱚ ᱯᱟᱸᱡᱟᱭᱮᱫ ᱠᱷᱟᱱ ᱥᱮ ᱵᱚ ᱚᱞ ᱠᱮᱫ ᱠᱷᱟᱱ, ᱱᱚᱣᱟ ᱫᱷᱚᱨᱚᱢ ᱨᱮᱱ ᱦᱚᱲ ᱪᱮᱫᱟᱜ ᱵᱟᱵᱚ ᱡᱩᱢᱤᱫ ᱫᱟᱲᱮᱭᱟᱜᱼᱟ? ᱪᱮᱫᱟᱜ ᱵᱚ ᱞᱟᱹᱭ ᱜᱮᱭᱟ ᱱᱩᱭ ᱢᱟ ᱵᱟᱭᱨᱮ ᱠᱷᱚᱱᱮ ᱦᱮᱡ ᱟᱠᱟᱱᱟ? ᱪᱮᱫᱟᱜ ᱵᱚ ᱞᱟᱹᱭ ᱜᱮᱭᱟ ᱱᱩᱭ ᱵᱟᱵᱚ ᱜᱚᱲᱚ ᱟᱭᱟ? ᱫᱷᱚᱨᱚᱢ ᱟᱢᱟᱜ ᱦᱚᱸ ᱥᱟᱨᱱᱟ, ᱤᱧᱟᱹᱜ ᱦᱚᱸ ᱥᱟᱨᱱᱟ, ᱛᱟᱦᱞᱮ ᱪᱮᱫᱟᱜ ᱚᱱᱟ ᱥᱟᱨᱱᱟ ᱫᱷᱚᱨᱚᱢ ᱠᱳᱰ ᱠᱷᱟᱹᱛᱤᱨ ᱛᱮ ᱟᱢ ᱜᱚᱲᱚ ᱵᱟᱝ ᱮᱢ ᱮᱢᱚᱜᱼᱟ? ᱱᱚᱜᱼᱚ ᱱᱚᱣᱟ ᱡᱟᱭᱜᱟ ᱵᱩᱡᱷᱟᱹᱣ ᱠᱚ ᱦᱩᱭᱩᱜᱼᱟ ᱱᱩᱠᱩ ᱵᱟᱹᱭᱨᱤ ᱠᱚ᱾ ᱮᱠᱫᱚᱢ ᱪᱟᱞᱟᱣ ᱠᱟᱛᱮ ᱜᱮ ᱯᱳᱭᱞᱳ ᱨᱮᱜᱮ ᱯᱩᱨᱟᱹ ᱚᱱᱠᱟᱱ ᱦᱚᱲ ᱡᱟᱦᱟᱸᱭ ᱯᱩᱨᱟᱹ ᱵᱚ ᱮᱠᱫᱚᱢ ᱵᱚ ᱮᱠᱥᱚᱱ ᱨᱮᱵᱚ ᱟᱹᱜᱩ ᱠᱚᱣᱟ᱾ ᱡᱮ ᱡᱟᱦᱟᱸᱭ ᱱᱚᱰᱮ ᱱᱚᱣᱟ ᱠᱟᱹᱢᱤ ᱵᱟᱹᱲᱤᱡ ᱞᱟᱹᱜᱤᱫ ᱯᱮ ᱢᱚᱱᱮᱭᱮᱫᱟ, ᱱᱩᱠᱩ ᱞᱮ ᱪᱤᱱᱦᱟᱹᱯ ᱧᱟᱢ ᱟᱠᱟᱫ ᱠᱚᱣᱟ᱾ ᱟᱨ ᱱᱩᱠᱩᱣᱟᱜ ᱵᱷᱚᱵᱤᱥᱥᱚᱛ ᱨᱮ ᱟᱞᱮ ᱦᱚᱸᱞᱮ ᱵᱟᱞᱮ ᱟᱲᱟᱜ ᱯᱮᱭᱟ᱾ ᱱᱚᱣᱟ ᱠᱟᱛᱷᱟ ᱞᱟᱹᱭ ᱦᱩᱭᱩᱜᱼᱟ ᱡᱮ ᱟᱯᱮ ᱠᱷᱟᱹᱛᱤᱨ, ᱢᱤᱫᱴᱮᱱ ᱵᱟᱨᱭᱟ ᱦᱚᱲ ᱠᱷᱟᱹᱛᱤᱨ ᱯᱩᱨᱟᱹ ᱥᱚᱢᱟᱡᱽ ᱦᱩᱭᱩᱜ ᱠᱟᱱᱟ᱾ ᱱᱤᱱᱟᱹᱜ ᱫᱤᱱ ᱪᱮᱫ ᱦᱚᱸ ᱵᱟᱯᱮ ᱪᱤᱠᱟᱹ ᱠᱟᱫᱟ, ᱟᱞᱮ ᱞᱮ ᱜᱚᱲᱚᱜ ᱠᱟᱱᱟ, ᱟᱞᱮ ᱞᱮ ᱠᱟᱹᱢᱤ ᱠᱟᱱᱟ, ᱟᱞᱮ ᱠᱟᱹᱢᱤ ᱦᱚᱪᱚ ᱞᱮᱯᱮ᱾ ᱦᱮᱸ, ᱟᱢᱟᱜ ᱡᱩᱫᱤ ᱵᱮᱥ ᱠᱟᱹᱢᱤ ᱞᱮ ᱧᱮᱞᱟ, ᱟᱢ ᱦᱚᱸᱞᱮ ᱜᱚᱲᱚ ᱟᱢᱟ᱾ ᱟᱢ ᱳᱯᱮᱱ ᱚᱱᱟ ᱠᱟᱛᱷᱟ ᱥᱟᱢᱟᱝ ᱢᱮ᱾ ᱟᱞᱮ ᱩᱰᱩᱝ ᱯᱚᱨ ᱟᱢ ᱫᱚᱢ ᱞᱟᱹᱭᱟ ᱡᱮ ᱥᱮᱸᱜᱮᱞ ᱚᱵᱷᱤᱡᱟᱱ ᱵᱟᱹᱲᱤᱡ ᱜᱮᱭᱟ ᱠᱚ, ᱵᱟᱹᱲᱤᱡ ᱜᱮᱭᱟ ᱠᱚ, ᱵᱟᱹᱲᱤᱡ ᱜᱮᱭᱟ ᱠᱚ, ᱱᱚᱝᱠᱟ ᱠᱟᱛᱷᱟ ᱩᱱᱤ ᱦᱚᱲᱮᱢ ᱵᱩᱡᱷᱟᱹᱣᱮᱭᱟ᱾ ᱩᱱᱤ ᱢᱟ ᱪᱮᱫ ᱮ ᱵᱩᱡᱷᱟᱹᱣ ᱫᱟᱭ? ᱩᱱᱤ ᱟᱢᱟᱜ ᱠᱟᱛᱷᱟ ᱜᱮ, ᱡᱮᱦᱮᱛᱩ ᱟᱢ ᱯᱚᱨᱤᱪᱤᱛᱤ ᱦᱚᱲ, ᱟᱢᱟᱜ ᱠᱟᱛᱷᱟ ᱜᱮ ᱮᱠᱥᱮᱯᱴ ᱫᱟᱭ᱾ ᱢᱮᱱᱠᱷᱟᱱ ᱥᱮᱸᱜᱮᱞᱟᱜ ᱠᱟᱛᱷᱟ ᱩᱱᱤ ᱮᱠᱥᱮᱯᱴ ᱠᱟᱛᱮ ᱨᱮᱦᱚᱸ ᱟᱫᱚ ᱰᱤᱱᱟᱭ ᱫᱟᱭ ᱟᱢ ᱠᱷᱟᱹᱛᱤᱨ᱾ ᱱᱚᱝᱠᱟ ᱦᱩᱭ ᱠᱟᱱᱟ ᱟᱹᱰᱤ ᱡᱟᱭᱜᱟ᱾ ᱱᱩᱠᱩ ᱢᱟᱨᱮ ᱵᱤᱪᱟᱹᱨ ᱵᱟᱞᱟ ᱡᱮᱭᱥᱮ ᱟᱥᱮᱠᱟ ᱵᱟᱞᱟ, ᱱᱩᱠᱩ ᱛᱤᱥ ᱦᱚᱸ ᱵᱟᱠᱚ ᱥᱚᱡᱷᱮᱜᱼᱟ᱾ ᱱᱩᱠᱩ ᱚᱱᱮ ᱡᱮ ᱠᱚ ᱞᱟᱹᱭᱟ ᱟᱞᱮ ᱫᱚ ᱱᱚᱱ ᱯᱚᱞᱤᱴᱤᱠᱟᱞ, ᱱᱤᱛ ᱦᱚᱸ ᱚᱱᱟ ᱠᱟᱛᱷᱟ ᱜᱮᱠᱚ ᱨᱚᱲ ᱮᱫᱟ᱾ ᱚᱨᱛᱷᱟᱛ ᱱᱩᱠᱩ ᱫᱚ ᱥᱮᱛᱟ ᱪᱩᱯᱤ ᱞᱮᱠᱟ, ᱢᱟᱱᱮ ᱛᱤᱥ ᱦᱚᱸ ᱵᱟᱝ ᱮᱢ ᱥᱚᱡᱷᱮ ᱵᱟᱝ ᱟᱹᱜᱩ ᱫᱟᱲᱮᱭᱟᱠᱚᱣᱟ᱾ ᱟᱨ ᱱᱩᱠᱩ ᱜᱮ ᱟᱵᱚ ᱵᱚᱱ ᱧᱮᱞ ᱠᱚᱣᱟ ᱡᱮ ᱦᱳᱭ ᱡᱟᱦᱟᱸᱭ ᱥᱟᱥᱚᱠ ᱫᱚᱞ ᱩᱱᱤᱭᱟᱜ ᱪᱟᱢᱪᱟᱜᱤᱨᱤ ᱫᱟᱭ, ᱡᱷᱟᱲᱠᱷᱚᱸᱰ ᱨᱮ ᱚᱠᱚᱭᱟᱜ ᱪᱟᱢᱪᱟᱜᱤᱨᱤ ᱫᱟᱭ? ᱡᱮᱮᱢᱮᱢ ᱟᱜ᱾ ᱩᱲᱤᱥᱥᱟ ᱨᱮ ᱚᱠᱚᱭᱟᱜ ᱪᱟᱢᱪᱟᱜᱤᱨᱤ ᱫᱟᱭ? ᱵᱤᱡᱮᱯᱤᱭᱟᱜ᱾ ᱟᱨᱦᱚᱸ ᱱᱚᱰᱮ ᱡᱩᱫᱤ ᱵᱚᱱ ᱧᱮᱞ ᱠᱚᱣᱟ ᱵᱮᱝᱜᱚᱞ ᱨᱮ, ᱱᱚᱰᱮ ᱫᱚ ᱱᱩᱠᱩ ᱠᱤᱪᱷᱩ ᱢᱮᱱᱟᱜ ᱠᱚᱣᱟ ᱩᱱᱠᱩ ᱴᱤᱮᱢᱥᱤ ᱟᱜ ᱪᱟᱢᱪᱟ ᱨᱮ, ᱟᱨ ᱠᱤᱪᱷᱩ ᱫᱚ ᱢᱮᱱᱟᱜ ᱠᱚᱣᱟ ᱵᱤᱡᱮᱯᱤ ᱟᱜ ᱪᱟᱢᱪᱟ ᱨᱮ ᱫᱟᱠᱚ᱾ ᱡᱮᱛᱮ ᱯᱚᱞᱤᱴᱤᱠᱟᱞ ᱯᱟᱨᱴᱤ ᱠᱟᱱᱟ ᱠᱚ᱾ ᱱᱩᱭ ᱡᱟᱦᱟᱸᱭ ᱤᱧ ᱧᱩᱛᱩᱢ ᱢᱮᱱ ᱠᱟᱛᱮ ᱤᱧ ᱞᱟᱹᱭ ᱟᱠᱚ ᱠᱟᱱᱟ, ᱥᱩᱵᱳᱫᱷ ᱰᱚᱠᱴᱚᱨ ᱮ ᱞᱟᱹᱭᱮᱫ ᱫᱚ ᱡᱟᱦᱟᱸᱭ, ᱥᱩᱵᱳᱫᱷ ᱜᱚᱝᱠᱮ ᱯᱚᱨᱤᱥᱠᱟᱨ ᱥᱤᱯᱤᱮᱢ ᱢᱤᱫᱴᱮᱱ ᱮᱡᱮᱱᱴ ᱠᱟᱱᱟᱭ᱾ ᱠᱟᱨᱚᱱ ᱱᱩᱭ ᱟᱹᱰᱤᱵᱟᱨ ᱟᱭᱟᱜ ᱠᱟᱛᱷᱟ ᱛᱟᱞᱟᱛᱮ ᱥᱤᱯᱤᱮᱢ ᱟᱜ ᱱᱮᱛᱟ ᱠᱚᱣᱟᱜ ᱠᱟᱛᱷᱟ ᱜᱮ ᱞᱟᱹᱭ ᱠᱟᱫᱟᱭ᱾ ᱡᱮᱢᱚᱱ ᱚᱱᱮ ᱟᱵᱚ ᱵᱚᱱ ᱧᱮᱞ ᱠᱟᱫᱟ, ᱥᱤᱯᱤᱮᱢ ᱱᱚᱣᱟ ᱠᱚᱨᱟᱣ ᱠᱟᱫᱟᱭ, ᱥᱤᱯᱤᱮᱢ ᱚᱱᱟ ᱠᱚᱨᱟᱣ ᱠᱟᱫᱟᱭ, ᱱᱚᱝᱠᱟ ᱠᱟᱛᱷᱟᱭ ᱞᱟᱹᱭ ᱠᱟᱫᱟᱭ᱾ ᱱᱩᱭ ᱫᱚ ᱦᱩᱭᱩᱜ ᱠᱟᱱᱟᱭ ᱩᱯᱮᱱ ᱠᱤᱥᱠᱩ ᱧᱩᱛᱩᱢᱟᱱ ᱦᱚᱲ, ᱢᱤᱫᱴᱮᱱ ᱮᱢᱮᱞᱮ ᱛᱟᱦᱮᱸ ᱠᱟᱱᱟᱭ ᱩᱯᱮᱱ ᱠᱤᱥᱠᱩ᱾ ᱩᱱᱤ ᱩᱯᱮᱱ ᱠᱤᱥᱠᱩ ᱜᱚᱲᱚᱢ ᱠᱚᱲᱟ ᱠᱟᱱᱟᱭ ᱱᱩᱭ ᱥᱩᱵᱳᱫᱷ ᱦᱟᱸᱥᱫᱟ᱾ ᱱᱩᱭ ᱯᱩᱨᱟᱹ ᱯᱟᱠᱠᱟ ᱱᱩᱭ ᱯᱟᱨᱴᱤ ᱫᱟᱞᱟᱞᱤ ᱜᱮᱭᱟᱭ᱾ ᱟᱨ ᱟᱵᱚ ᱱᱩᱭ ᱜᱮ ᱵᱚᱦᱚᱜ ᱟᱹᱭᱩᱨ ᱠᱟᱛᱮ ᱠᱤᱪᱷᱩ ᱟᱹᱫᱤᱵᱟᱹᱥᱤ ᱥᱟᱱᱛᱟᱲ ᱠᱚ ᱮᱱᱮᱡ ᱵᱟᱲᱟᱭᱮᱫᱟ᱾ ᱵᱟᱝᱢᱟ ᱥᱩᱥᱟᱹᱨ ᱵᱚᱱᱟᱭ, ᱚᱱᱟ ᱥᱟᱹᱨᱤ ᱫᱷᱚᱨᱚᱢ ᱯᱨᱚᱪᱟᱨ ᱮᱫᱟᱭ, ᱴᱷᱤᱠ ᱜᱮᱭᱟ, ᱟᱭᱟᱜ ᱫᱷᱚᱨᱚᱢ ᱟᱡ ᱢᱚᱛᱚ ᱯᱨᱚᱪᱟᱨ ᱢᱟ, ᱚᱱᱟ ᱨᱮᱫᱚ ᱫᱤᱠᱠᱟᱛ ᱵᱟᱹᱱᱩᱜᱼᱟ, ᱠᱤᱱᱛᱩ ᱱᱚᱣᱟ ᱠᱟᱛᱷᱟ ᱪᱮᱫᱟᱜ ᱞᱟᱹᱭ ᱜᱮᱭᱟ? ᱟᱵᱚ ᱱᱚᱱ ᱯᱚᱞᱤᱴᱤᱠᱟᱞ, ᱟᱡ ᱫᱚ ᱜᱚᱲᱚᱢ ᱠᱚᱲᱟ ᱫᱚ ᱯᱚᱨᱤᱥᱠᱟᱨ ᱩᱱᱤ ᱟᱡ ᱛᱮᱭᱟᱝ ᱢᱟ ᱱᱩᱭ ᱡᱟᱦᱟᱸ ᱫᱚ ᱩᱯᱮᱱ ᱠᱤᱥᱠᱩ ᱟᱡ ᱛᱮᱭᱟᱝ ᱠᱟᱱᱟᱭ᱾ ᱟᱫᱚ ᱛᱟᱦᱞᱮ ᱛᱮᱦᱮᱧ ᱩᱱᱤ ᱚᱱᱟ ᱪᱮᱫᱟᱜ ᱵᱟᱭ ᱞᱟᱹᱭ ᱫᱟᱲᱮᱭᱟᱜ ᱠᱟᱱᱟ ᱚᱱᱟ ᱠᱟᱛᱷᱟ? ᱦᱮᱸ, ᱩᱱᱤ ᱟᱡ ᱛᱮᱭᱟᱝ ᱪᱮᱫᱟᱜ ᱵᱟᱭ ᱵᱟᱨᱚᱱ ᱫᱟᱲᱮᱭᱟᱭ ᱠᱟᱱᱟ ᱟᱵᱚ ᱱᱚᱱ ᱯᱚᱞᱤᱴᱤᱠᱟᱞ? ᱟᱫᱚ ᱱᱩᱠᱩ ᱫᱚ ᱦᱩᱭᱩᱜ ᱠᱟᱱᱟ ᱠᱚ ᱢᱤᱫᱴᱮᱱ ᱵᱟᱠᱚ ᱞᱟᱹᱭᱟ, ᱡᱚᱱᱛᱟ ᱴᱷᱮᱱ ᱫᱚ ᱮᱲᱮ ᱠᱟᱛᱷᱟ ᱠᱚ ᱨᱚᱲᱟ, ᱟᱨ ᱵᱷᱤᱛᱨᱤ ᱵᱷᱤᱛᱨᱤ ᱨᱮ ᱱᱩᱠᱩ ᱜᱮ ᱦᱩᱭᱩᱜ ᱠᱟᱱᱟ ᱠᱚ ᱟᱵᱚ ᱥᱚᱢᱟᱡᱽ ᱠᱚ ᱜᱚᱡ ᱨᱮᱱᱟᱜ ᱠᱚ ᱠᱟᱹᱢᱤ ᱠᱟᱱᱟ᱾ ᱟᱵᱚ ᱧᱮᱞ ᱢᱟᱥᱮ, ᱱᱚᱰᱮ ᱟᱵᱚ ᱡᱟᱦᱟᱸ ᱛᱤᱱᱟᱹᱜ ᱯᱨᱳᱜᱨᱟᱢ ᱦᱩᱭᱩᱜ ᱠᱟᱱᱟ, ᱢᱤᱫᱴᱮᱱ ᱯᱨᱳᱜᱨᱟᱢ ᱨᱮᱦᱚᱸ ᱱᱩᱠᱩ ᱟᱵᱚᱣᱟᱜ ᱠᱟᱹᱢᱤ ᱵᱟᱠᱚ ᱥᱟᱯᱳᱨᱴ ᱟᱠᱟᱫᱟ᱾ ᱢᱤᱫᱴᱮᱱ ᱚᱱᱛᱚᱛᱚ ᱞᱟᱹᱭ ᱢᱮ ᱡᱮ ᱦᱮᱸ, ᱰᱟᱹᱱ ᱧᱩᱛᱩᱢᱟᱜ ᱡᱟᱦᱟᱸ ᱠᱟᱛᱷᱟ ᱵᱚ ᱟᱵᱚ ᱵᱚ ᱞᱟᱹᱭ ᱮᱫᱟ, ᱰᱟᱹᱱ ᱥᱮ ᱰᱟᱰᱚᱢ ᱵᱤᱥᱚᱭ ᱛᱮ ᱟᱞᱮ ᱞᱮ ᱥᱟᱯᱳᱨᱴ ᱞᱮ ᱮᱢ ᱮᱫᱟ, ᱥᱟᱨᱱᱟ ᱫᱚ ᱱᱩᱭ ᱥᱮᱸᱜᱮᱞ ᱚᱵᱷᱤᱡᱟᱱ ᱞᱮ ᱥᱟᱯᱳᱨᱴ ᱟᱭ ᱠᱟᱱᱟ, ᱢᱤᱫ ᱫᱤᱱ ᱦᱚᱸᱠᱚ ᱞᱟᱹᱭ ᱠᱟᱫᱟ? ᱵᱟᱠᱚ ᱞᱟᱹᱭᱟ᱾ ᱠᱟᱨᱚᱱ ᱱᱩᱠᱩ ᱯᱨᱚᱛᱛᱮᱠᱴᱟ ᱦᱚᱲ ᱯᱩᱨᱟᱹ ᱫᱟᱞᱟᱞ ᱞᱮᱠᱟ ᱠᱚ ᱠᱟᱹᱢᱤ ᱠᱟᱱᱟ ᱟᱨ ᱥᱚᱢᱟᱡᱽ ᱠᱚ ᱜᱚᱡ ᱨᱮᱱᱟᱜ ᱠᱚ ᱠᱟᱹᱢᱤ ᱠᱟᱱᱟ᱾ ᱟᱫᱚ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱᱟᱜ ᱠᱟᱹᱢᱤ ᱟᱨᱚ ᱥᱯᱤᱰ ᱵᱟᱹᱲᱛᱤ ᱠᱚᱜᱼᱟ᱾ ᱥᱩᱫᱷᱩ ᱟᱵᱚ ᱥᱚᱢᱟᱡᱽ ᱨᱮᱜᱮ ᱟᱵᱚᱨᱮᱱ ᱵᱟᱹᱭᱨᱤ ᱟᱹᱰᱤ ᱰᱷᱮᱨ ᱢᱮᱱᱟᱜ ᱠᱚᱣᱟ, ᱡᱟᱦᱟᱸ ᱠᱟᱨᱚᱱ ᱛᱮ ᱟᱵᱚᱣᱟᱜ ᱠᱟᱹᱢᱤ ᱨᱮ ᱠᱟᱹᱴᱤᱡ ᱥᱯᱤᱰ ᱵᱟᱝ ᱦᱤᱡᱩᱜ ᱠᱟᱱᱟ᱾ ᱛᱮᱦᱮᱧ ᱟᱵᱚ ᱵᱚᱱ ᱧᱮᱞ ᱢᱟᱥᱮ ᱥᱟᱢᱟᱝ ᱨᱮ ᱚᱠᱚᱭ ᱱᱮᱛᱟ ᱢᱮᱱᱟᱜ ᱠᱚᱣᱟ, ᱢᱤᱫᱴᱮᱱ ᱦᱚᱸ ᱞᱟᱹᱭ ᱵᱟᱵᱚ᱾ ᱦᱮᱢᱚᱱᱛ ᱥᱚᱨᱮᱱ ᱱᱩᱭ ᱱᱮᱛᱟ ᱦᱤᱥᱟᱹᱵ ᱛᱮᱵᱚ ᱥᱟᱵ ᱫᱟᱲᱮᱭᱟᱭᱟ ᱡᱮ ᱟᱹᱫᱤᱵᱟᱹᱥᱤ ᱵᱟᱧᱪᱟᱣ ᱠᱟᱜ ᱠᱚᱣᱟᱭ ᱥᱮ ᱵᱟᱧᱪᱟᱣ ᱵᱚᱱᱟᱭ? ᱩᱱᱤ ᱢᱟ ᱢᱟᱨᱟᱝ ᱵᱩᱨᱩᱭ ᱟᱹᱠᱷᱨᱤᱧ ᱠᱮᱫᱮᱭᱟ᱾ ᱩᱱᱤ ᱢᱟ ᱱᱤᱛ ᱦᱚᱸ ᱢᱩᱠᱠᱷᱚᱢᱚᱱᱛᱨᱤ ᱢᱮᱱᱟᱭᱟ, ᱮᱱᱛᱮ ᱨᱮᱦᱚᱸ ᱥᱟᱱᱛᱟᱞᱤ ᱯᱟᱹᱨᱥᱤ ᱨᱟᱡᱽ ᱵᱷᱟᱥᱟ ᱞᱮᱠᱟᱛᱮ ᱵᱟᱭ ᱨᱟᱡᱽ ᱵᱷᱟᱥᱟᱭᱮᱫᱟ᱾ ᱛᱟᱦᱞᱮ ᱩᱱᱤ ᱢᱟ ᱟᱵᱚ ᱵᱟᱵᱚ ᱢᱮᱱ ᱫᱟᱲᱮᱭᱟᱭᱟ ᱡᱮ ᱟᱹᱫᱤᱵᱟᱹᱥᱤ ᱠᱟᱹᱢᱤ ᱫᱟᱲᱮᱭᱟᱜᱼᱟᱭ ᱢᱮᱱᱛᱮ᱾ ᱟᱨ ᱚᱠᱚᱭ ᱢᱮᱱᱟᱜ ᱠᱚᱣᱟ? ᱡᱩᱫᱤ ᱵᱚᱱ ᱧᱮᱞᱟ, ᱢᱤᱫᱴᱮᱱ ᱦᱚᱲ ᱜᱮ ᱧᱮᱞᱚᱜᱼᱟᱭ ᱡᱮ ᱵᱚᱸᱜᱟ ᱥᱟᱞᱠᱷᱟᱱ ᱢᱩᱨᱢᱩ, ᱡᱟᱦᱟᱸᱭ ᱫᱚ ᱟᱹᱫᱤᱵᱟᱹᱥᱤ ᱵᱟᱧᱪᱟᱣ ᱫᱟᱲᱮᱭᱟᱵᱚᱱᱟ᱾ ᱠᱟᱨᱚᱱ ᱟᱡ 1980 ᱥᱟᱞ ᱠᱷᱚᱱ ᱡᱟᱦᱟᱸ ᱠᱟᱛᱷᱟᱭ ᱞᱟᱹᱭ ᱠᱟᱫᱟ, ᱩᱱ ᱚᱠᱛᱚ ᱱᱤᱛ ᱦᱚᱸ ᱚᱱᱟ ᱠᱟᱛᱷᱟ ᱨᱮᱜᱮ ᱢᱮᱱᱟᱭᱟ, ᱚᱱᱟ ᱠᱟᱛᱷᱟ ᱜᱮ ᱞᱟᱹᱭ ᱫᱟᱭ, ᱟᱹᱫᱤᱵᱟᱹᱥᱤ ᱵᱟᱧᱪᱟᱣ ᱠᱟᱛᱷᱟ ᱜᱮ᱾ ᱪᱮᱫ ᱮ ᱞᱟᱹᱭ ᱫᱟᱭ? ᱥᱟᱨᱱᱟ ᱫᱷᱚᱨᱚᱢ ᱠᱳᱰ ᱦᱩᱭᱩᱜᱼᱟ ᱢᱟ᱾ ᱪᱮᱫ ᱮ ᱞᱟᱹᱭ ᱫᱟᱭ? ᱥᱟᱱᱛᱟᱞᱤ ᱯᱟᱹᱨᱥᱤ ᱨᱟᱡᱽ ᱵᱷᱟᱥᱟ ᱢᱟ᱾ ᱪᱮᱫ ᱮ ᱞᱟᱹᱭ ᱫᱟᱭ? ᱟᱹᱫᱤᱵᱟᱹᱥᱤ ᱥᱚᱢᱟᱡᱽ ᱨᱮ ᱥᱩᱫᱷᱟᱹᱨ ᱟᱹᱜᱩᱭᱚᱜ ᱢᱟ᱾ ᱡᱮᱛᱮ ᱥᱚᱢᱟᱡᱽ ᱨᱮᱜᱮ ᱛᱚ ᱯᱚᱨᱤᱵᱚᱨᱛᱚᱱ ᱦᱮᱡ ᱠᱟᱱᱟ᱾ ᱟᱫᱚ ᱱᱩᱠᱩ ᱢᱚᱫ ᱢᱟᱛᱟᱞ ᱡᱟᱦᱟᱸᱭ ᱢᱟᱹᱡᱷᱤ, ᱩᱱᱠᱩ ᱵᱚᱫᱚᱞ ᱛᱮ ᱡᱩᱫᱤ ᱵᱮᱥ ᱢᱟᱹᱡᱷᱤ, ᱥᱤᱠᱠᱷᱤᱛ ᱢᱟᱹᱡᱷᱤ ᱠᱚ ᱥᱟᱢᱟᱝ ᱠᱚᱣᱟ, ᱛᱚ ᱚᱥᱩᱵᱤᱫᱷᱟ ᱫᱚ ᱚᱠᱟᱨᱮ? ᱚᱥᱩᱵᱤᱫᱷᱟ ᱚᱠᱟᱨᱮ? ᱟᱨ ᱰᱟᱹᱱ ᱧᱩᱛᱩᱢ ᱰᱟᱸᱰᱚᱢ ᱠᱚ ᱵᱟᱨᱚᱱ ᱠᱟᱛᱮ, ᱵᱟᱨᱚᱱ ᱰᱟᱸᱰᱚᱢ ᱠᱚ ᱵᱚᱱᱫᱚ ᱞᱮᱠᱷᱟᱱ ᱱᱚᱣᱟ ᱚᱥᱩᱵᱤᱫᱷᱟ ᱫᱚ ᱪᱮᱫᱟᱜ? ᱥᱚᱢᱟᱡᱽ ᱟᱹᱰᱤ ᱵᱮᱥ᱾ ᱤᱧ ᱟᱱᱫᱟᱢᱟᱱ ᱫᱟᱬᱟᱱᱤᱧ ᱥᱮᱱ ᱞᱮᱱᱟ 14 ᱥᱟᱞ ᱨᱮ, 2000᱾ ᱚᱸᱰᱮ ᱧᱮᱞ ᱠᱮᱫ ᱠᱚᱣᱟ ᱡᱟᱨᱣᱟ ᱥᱨᱮᱱᱤ ᱟᱹᱫᱤᱵᱟᱹᱥᱤ ᱢᱮᱱᱟᱜ ᱵᱚᱱᱟ ᱟᱵᱚᱨᱮᱱ ᱜᱮ ᱵᱚᱭᱦᱟ᱾ ᱩᱱᱠᱩ ᱱᱤᱛ ᱦᱚᱸ ᱢᱤᱫᱴᱮᱱ ᱢᱤᱫᱴᱮᱱ ᱡᱟᱨᱣᱟ ᱢᱮᱱᱟᱜ ᱠᱚᱣᱟ, ᱡᱟᱦᱟᱸ ᱚᱱᱟ ᱫᱤᱯ ᱨᱮ ᱡᱩᱫᱤᱢ ᱪᱟᱞᱟᱜᱼᱟ, ᱜᱚᱡ ᱢᱮᱭᱟ ᱠᱚ, ᱧᱮᱞ ᱞᱮᱠᱷᱟᱡ ᱠᱚ ᱛᱩᱧ ᱜᱚᱡ ᱢᱮᱭᱟ ᱮᱠᱫᱚᱢ᱾ ᱦᱤᱝᱥᱨᱚ ᱜᱮᱭᱟ ᱠᱚ᱾ ᱢᱮᱱᱠᱷᱟᱱ ᱩᱱᱠᱩ ᱛᱩᱞᱩᱡ ᱟᱵᱚ ᱟᱹᱰᱤ ᱵᱚ ᱯᱚᱨᱤᱵᱚᱨᱛᱚᱱ ᱟᱠᱟᱱᱟ᱾ ᱢᱮᱱᱠᱷᱟᱱ ᱟᱵᱚᱣᱟᱜ ᱯᱚᱨᱤᱵᱚᱨᱛᱚᱱ ᱫᱚ ᱩᱱᱟᱹᱜ ᱵᱮᱥ ᱦᱚᱸ ᱵᱟᱭ ᱦᱩᱭ ᱠᱟᱱᱟ, ᱡᱟᱦᱟᱸ ᱫᱚ ᱯᱨᱚᱠᱨᱤᱛᱚ ᱥᱚᱢᱟᱡᱽ ᱨᱮ ᱡᱟᱦᱟᱸ ᱮᱴᱟᱜ ᱚ-ᱟᱹᱫᱤᱵᱟᱹᱥᱤ ᱠᱚ ᱢᱮᱱᱟᱜ ᱠᱚᱣᱟ, ᱚᱱᱠᱟ ᱞᱮᱠᱟ ᱵᱚ ᱛᱮᱭᱟᱨ ᱟᱠᱟᱫᱟ᱾ ᱵᱟᱝ, ᱟᱵᱚ ᱱᱤᱭᱟᱹ ᱵᱷᱟᱨᱚᱛ ᱨᱮᱜᱮ ᱟᱵᱚᱣᱟᱜ ᱦᱟᱞᱚᱛ ᱱᱚᱝᱠᱟ, ᱵᱟᱹᱠᱤ ᱟᱞᱟᱫᱟ ᱫᱤᱥᱚᱢ ᱨᱮᱫᱚ ᱦᱚᱭᱛᱳ ᱱᱤᱱᱟᱹᱜ ᱴᱟ ᱢᱟᱱᱮ ᱟᱹᱫᱤᱵᱟᱹᱥᱤ ᱵᱟᱠᱚ ᱛᱟᱭᱱᱚᱢ ᱨᱮ ᱢᱮᱱᱟᱜ ᱠᱚᱣᱟ᱾ ᱠᱮᱱᱤᱭᱟ ᱫᱤᱥᱚᱢ ᱨᱮ ᱢᱮᱱᱟᱜ ᱠᱚᱣᱟ, ᱥᱟᱣᱩᱛᱷ ᱟᱯᱷᱨᱤᱠᱟ ᱫᱤᱥᱚᱢ ᱨᱮ ᱢᱮᱱᱟᱜ ᱠᱚᱣᱟ, ᱟᱹᱰᱤ ᱩᱱᱱᱚᱛᱤ ᱠᱟᱱᱟ ᱠᱚ ᱯᱟᱞᱮ᱾ ᱟᱵᱚ ᱪᱮᱫᱟᱜ ᱵᱟᱵᱚ ᱫᱟᱲᱮᱭᱟᱜᱼᱟ ᱩᱱᱱᱚᱛᱤ? ᱟᱵᱚ ᱩᱱᱠᱩ ᱡᱟᱨᱣᱟ ᱥᱨᱮᱱᱤ ᱥᱮ ᱩᱱᱠᱩ ᱞᱮᱠᱟᱜᱮ ᱛᱟᱦᱮᱸ ᱵᱩᱡᱷᱟᱹᱣᱮᱫ ᱵᱚᱱᱟ᱾ ᱛᱟᱦᱞᱮ ᱯᱮᱱᱴ ᱥᱟᱨᱴ ᱠᱚ, ᱡᱤᱱᱥ ᱯᱮᱱᱴ ᱠᱚ ᱪᱮᱫᱟᱜ ᱠᱚ ᱦᱚᱨᱚᱜ ᱮᱫᱟ ᱱᱩᱠᱩ? ᱟᱹᱰᱤ ᱢᱟᱨᱟᱝ ᱢᱟᱨᱟᱝ ᱠᱳᱞᱠᱟᱛᱟ ᱨᱮᱠᱚ ᱪᱟᱹᱠᱨᱤ ᱱᱚᱠᱨᱤᱭᱮᱫᱟ, ᱡᱮᱛᱮ ᱦᱚᱲ ᱠᱚ ᱞᱟᱹᱭ ᱮᱫᱟ ᱛᱚ ᱢᱟᱨᱮ ᱵᱮᱵᱚᱥᱛᱷᱟ ᱜᱮ ᱛᱟᱦᱮᱱ ᱢᱟ᱾ ᱛᱟᱦᱞᱮ ᱢᱟᱨᱮ ᱵᱮᱵᱚᱥᱛᱷᱟ ᱡᱩᱫᱤ ᱛᱟᱦᱮᱱ ᱠᱷᱟᱱ ᱱᱚᱠᱨᱤ ᱪᱟᱹᱠᱨᱤ ᱵᱚᱫᱚᱞ ᱛᱮ, ᱢᱟᱱᱮ ᱵᱤᱨ ᱫᱤᱥᱚᱢ ᱨᱮᱜᱮ ᱫᱩᱲᱩᱵ ᱠᱚᱜ ᱢᱮᱥᱮ᱾ ᱪᱮᱫᱟᱜ ᱮᱢᱯᱤ ᱮᱢᱮᱞᱮᱢ ᱵᱮᱱᱟᱜ ᱠᱟᱱᱟ? ᱪᱮᱫᱟᱜ ᱢᱟᱱᱮ ᱦᱟᱱᱟ ᱱᱟᱣᱟ ᱡᱩᱜᱽ ᱞᱮᱠᱟᱱ ᱥᱟᱡᱟᱣ ᱜᱩᱪᱷᱟᱹᱣ ᱠᱟᱛᱮ ᱛᱟᱦᱮᱱ ᱠᱟᱱᱟ? ᱛᱟᱨ ᱢᱟᱱᱮ ᱟᱢᱟᱜ ᱤᱪᱪᱷᱟᱹ ᱢᱮᱱᱟᱜᱼᱟ, ᱠᱤᱱᱛᱩ ᱵᱮᱥ ᱥᱟᱺᱦᱤᱡ ᱛᱟᱦᱮᱱ ᱢᱮ ᱵᱚᱭᱦᱟ᱾ ᱡᱟᱦᱟᱸ ᱫᱚ ᱮᱴᱟᱜ ᱥᱚᱢᱟᱡᱽ ᱨᱮᱠᱚ ᱞᱟᱦᱟ ᱟᱠᱟᱱᱟ, ᱚᱱᱠᱟ ᱦᱩᱭᱩᱜ ᱛᱟᱢᱟ ᱛᱚ᱾ ᱟᱢᱟᱜ ᱵᱷᱟᱥᱟ, ᱠᱟᱞᱪᱟᱨ ᱮᱢᱟᱱ ᱠᱚ ᱛᱟᱦᱮᱱ ᱢᱟ᱾ ᱱᱤᱛᱚᱜ